ᱡᱚᱦᱟᱨ ᱜᱮ᱾ ᱠᱩᱱᱩ ᱵᱟᱹᱵᱩ᱾ ᱟᱨ ᱚᱱᱟᱴᱟᱜ ᱵᱟᱝ ᱦᱮᱡ ᱞᱮᱱ ᱫᱚ, ᱚᱱᱟ ᱪᱤᱠᱟᱹ ᱚᱱᱟ ᱤᱭᱟᱹᱭᱮᱱᱟ, ᱚᱴᱟᱝ ᱮᱱᱟ? ᱦᱮᱸ, ᱡᱚᱦᱟᱨ ᱜᱮ᱾ ᱦᱮᱞᱳ᱾ ᱟᱸᱡᱚᱢᱚᱜ ᱠᱟᱱᱟ, ᱠᱩᱱᱩ ᱵᱟᱹᱵᱩ? ᱢᱮᱱᱫᱟᱹᱧ, ᱟᱸᱡᱚᱢᱚᱜ ᱠᱟᱱᱟ? ᱦᱮᱞᱳ, ᱦᱮᱸ, ᱟᱸᱡᱚᱢᱚᱜ ᱠᱟᱱᱟ ᱥᱮ ᱵᱟᱝ? ᱦᱮᱸ, ᱡᱚᱦᱟᱨ ᱜᱮ᱾ ᱡᱚᱦᱟᱨ, ᱡᱚᱦᱟᱨ᱾ ᱦᱮᱸ, ᱦᱮᱸ᱾ ᱢᱮᱱᱫᱟᱹᱧ, ᱟᱸᱡᱚᱢᱚᱜ ᱠᱟᱱᱟ ᱱᱤᱛᱚᱜ? ᱦᱮᱸ, ᱟᱸᱡᱚᱢᱚᱜ ᱠᱟᱱᱟ ᱱᱤᱛᱚᱜ ᱫᱚ᱾ ᱚ᱾ ᱢᱮᱱᱮᱫ ᱫᱚ ᱚᱱᱟ 1 ᱜᱷᱚᱱᱴᱟ 45-40 ᱢᱤᱱᱤᱴ ᱢᱤᱫᱴᱮᱡ ᱵᱟᱢ ᱟᱹᱜᱩ ᱞᱮᱜᱼᱟ, ᱚᱱᱟ ᱡᱟᱦᱟᱸᱢ ᱠᱩᱞᱤ ᱞᱮᱫᱮ ᱫᱚ, ᱚᱱᱟ ᱨᱮᱱᱟᱜ ᱯᱟᱨᱴ 2 ᱦᱮᱡ ᱞᱮᱱ ᱫᱚ᱾ ᱚᱱᱟᱧ ᱠᱩᱞ ᱠᱟᱫᱟ, ᱢᱤᱫᱴᱮᱱ ᱛᱮᱦᱮᱧ ᱦᱤᱡᱩᱜᱼᱟ ᱦᱟᱸᱜ᱾ ᱛᱮᱦᱮᱧ ᱦᱤᱡᱩᱜᱼᱟ ᱢᱤᱫᱴᱮᱱ᱾ ᱦᱮᱸ? ᱦᱤᱡᱩᱜ ᱠᱟᱱᱟ ᱦᱟᱸᱜ᱾ ᱚ, ᱟᱪᱪᱷᱟ, ᱟᱪᱪᱷᱟ᱾ 5ᱴᱟ ᱥᱮᱫ᱾ 5ᱴᱟ ᱥᱮᱫ ᱦᱤᱡᱩᱜᱼᱟ ᱦᱟᱸᱜ ᱢᱤᱫᱴᱮᱱ᱾ ᱟᱪᱪᱷᱟ, ᱟᱪᱪᱷᱟ᱾ ᱟᱨ ᱜᱟᱯᱟ ᱦᱤᱡᱩᱜᱼᱟ ᱟᱫᱚ᱾ ᱟᱨ ᱚᱱᱟ ᱤᱭᱟᱹᱴᱟᱜ ᱫᱚ, ᱚᱱᱟ ᱟᱯᱞᱳᱰ ᱛᱟᱦᱮᱸ ᱞᱮᱱᱟ ᱥᱮ, ᱚᱱᱟ 1 ᱜᱷᱚᱱᱴᱟ ᱛᱤᱱᱟᱹᱜ ᱢᱤᱱᱤᱴ, 40 ᱥᱮ ᱛᱤᱱᱟᱹᱜ, 45 ᱢᱤᱱᱤᱴ ᱛᱟᱦᱮᱸ ᱞᱮᱱ? ᱚᱠᱟᱴᱟᱜ? ᱢᱤᱫᱴᱮᱡ ᱟᱯᱞᱳᱰ ᱞᱮᱜᱼᱟᱢ, ᱢᱮᱱᱠᱷᱟᱱ ᱡᱚᱠᱷᱚᱱ ᱯᱮ ᱢᱤᱫᱴᱮᱡ ᱵᱟᱝ ᱟᱯᱞᱳᱰ ᱞᱮᱜᱼᱟᱢ, ᱚᱱᱟ ᱤᱭᱟᱹ, ᱟᱢᱟᱜ ᱫᱷᱚᱨᱚᱢ ᱧᱩᱛᱩᱢ ᱪᱮᱫ, ᱫᱚᱥᱟᱨ ᱯᱟᱨᱴ ᱛᱟᱦᱮᱸ ᱞᱮᱱᱟ, 1 ᱜᱷᱚᱱᱴᱟ ᱛᱤᱱᱟᱹᱜ ᱢᱤᱱᱤᱴ ᱨᱮᱱᱟᱜ, 40 ᱥᱮ 45 ᱢᱤᱱᱤᱴ, ᱢᱮᱱᱠᱷᱟᱱ ᱯᱞᱮ ᱵᱟᱝ ᱯᱞᱮᱜ ᱠᱟᱱ ᱛᱟᱦᱮᱸ ᱚᱱᱟ᱾ ᱚ, ᱚᱱᱟ? ᱦᱮᱸ, ᱚᱱᱟ ᱫᱚ ᱪᱤᱠᱟᱹᱭᱮᱱᱟ? ᱰᱤᱞᱤᱴ ᱦᱩᱭᱱᱟ, ᱚᱱᱟ ᱰᱤᱞᱤᱴ ᱜᱮ, ᱢᱟᱱᱮ, ᱵᱷᱩᱞ ᱠᱟᱛᱮᱧ ᱰᱤᱞᱤᱴ ᱠᱮᱫᱟ, ᱛᱟᱦᱞᱮ ᱟᱫᱚ ᱯᱚᱨᱮᱛᱮ ᱟᱫᱚ ᱨᱤᱠᱚᱵᱷᱟᱨ ᱦᱚᱸ ᱵᱟᱝ ᱜᱟᱱ ᱞᱮᱱᱟ᱾ ᱢᱮᱥᱮᱡᱽ ᱟᱫ ᱠᱚᱣᱟᱹᱧ, ᱟᱫᱚ ᱵᱟᱝ ᱠᱚ ᱨᱤᱠᱚᱵᱷᱟᱨ ᱫᱟ, ᱵᱟᱝ ᱠᱚ ᱨᱤᱠᱚᱵᱷᱟᱨ ᱞᱮᱫᱟ᱾ ᱚᱠᱟ ᱠᱷᱚᱱ ᱪᱚ ᱢᱮᱥᱮᱡᱽ ᱤᱭᱟᱹ ᱠᱚ ᱦᱩᱭᱩᱜᱼᱟ᱾ ᱦᱚᱸ, ᱦᱚᱸ, ᱚᱱᱟ ᱫᱚ ᱪᱤᱠᱟᱹᱛᱮ ᱪᱤᱠᱟᱹᱭᱮᱱᱟ ᱚᱱᱟ? ᱟᱫᱚ ᱚᱱᱟᱧ ᱠᱩᱞᱟᱫ ᱠᱚ ᱛᱟᱦᱮᱸᱫ, ᱤᱭᱩᱴᱩᱵᱽ ᱠᱚ ᱤᱭᱟᱹ ᱥᱟᱞᱟᱜ ᱤᱧ ᱜᱟᱞᱢᱟᱨᱟᱣ ᱠᱮᱫᱟ, ᱤᱭᱟᱹ ᱠᱤᱫᱟᱹᱧ, ᱢᱮᱥᱮᱡᱽ ᱤᱧ ᱠᱩᱞ ᱞᱮᱫᱟ, ᱛᱟᱦᱚᱞᱮ ᱢᱮᱛᱟᱜ ᱠᱚᱣᱟ ᱡᱮ ᱚᱱᱟ ᱨᱤᱠᱚᱵᱷᱟᱨ ᱠᱟᱹᱛᱤᱧ ᱯᱮ, ᱟᱫᱚ ᱨᱤᱠᱚᱵᱷᱟᱨ ᱵᱟᱝ ᱜᱟᱱ ᱞᱮᱱᱟ᱾ ᱱᱤᱛᱚᱜ ᱦᱚᱸᱛᱚ ᱵᱟᱝ ᱠᱚ ᱨᱤᱠᱚᱵᱷᱟᱨ᱾ ᱟᱪᱪᱷᱟ, ᱟᱪᱪᱷᱟ᱾ ᱟᱫᱚ ᱨᱤᱠᱚᱵᱷᱟᱨ ᱪᱤᱠᱟ ᱠᱟᱛᱮ ᱨᱤᱠᱚᱵᱷᱟᱨ ᱦᱩᱭᱩᱜᱼᱟ, ᱟᱹᱞᱤᱧ ᱫᱚ ᱵᱟᱹᱞᱤᱧ ᱵᱟᱲᱟᱭᱟ ᱛᱚ ᱩᱱᱟᱹᱜ ᱴᱟ ᱫᱚ᱾ ᱦᱚᱸ᱾ ᱰᱤᱞᱤᱴ ᱜᱚᱫ ᱞᱮᱱ ᱴᱟᱴᱠᱟ ᱜᱮ᱾ ᱦᱮᱸ, ᱱᱮᱛᱟᱨ ᱠᱚᱫᱚᱧ ᱧᱮᱞᱮᱫᱼᱟ, ᱚᱱᱟ ᱵᱟᱝ ᱦᱤᱡᱩᱜ ᱠᱟᱱᱟ ᱪᱤᱠᱟᱛᱮ? ᱚᱱᱟᱜᱤᱧ ᱢᱮᱱᱫᱟ ᱡᱮ ᱪᱤᱠᱟᱹᱛᱮ ᱚᱱᱟ ᱵᱟᱝ ᱜᱟᱱᱚᱜ ᱠᱟᱱᱟ? ᱟᱹᱰᱤ ᱢᱤᱥᱴᱮᱠ ᱮᱱᱟ ᱚᱱᱟ᱾ ᱯᱞᱮ ᱵᱟᱝ ᱯᱞᱮᱜ ᱠᱟᱱᱟ᱾ ᱦᱮᱸ, ᱦᱳᱭ, ᱦᱳᱭ᱾ ᱱᱚᱣᱟ ᱤᱭᱟᱹᱭᱮᱱᱟ, ᱵᱷᱩᱞ ᱮᱱᱟ᱾ ᱟᱨᱚ ᱢᱤᱫᱴᱮᱱ ᱱᱟᱣᱟ ᱞᱤᱧ ᱵᱮᱱᱟᱣ ᱞᱮᱫᱟ ᱠᱟᱹᱴᱤᱡ ᱪᱩᱞᱩᱝ, ᱚᱱᱟ ᱞᱤᱧ ᱰᱤᱞᱤᱴ ᱮᱫ ᱛᱟᱦᱮᱸᱫ, ᱱᱚᱣᱟ ᱦᱚᱸ ᱰᱤᱞᱤᱴ ᱮᱱᱟ᱾ ᱢᱟ, ᱠᱷᱟᱨᱟᱯ ᱮᱱᱟ ᱵᱟᱝ? ᱦᱮᱸ, ᱦᱮᱸ᱾ ᱱᱚᱜᱼᱚ ᱱᱚᱝᱠᱟᱭᱮᱱᱟ᱾ ᱚᱠᱟ ᱨᱮ ᱢᱮᱱᱟᱜ ᱵᱤᱱᱟ ᱱᱤᱛᱚᱜ? ᱤᱧ ᱱᱚᱛᱮ ᱢᱤᱱᱟᱹᱧᱟ ᱤᱭᱟᱹ ᱥᱮᱫ, ᱱᱚᱣᱟ ᱯᱚᱧᱪᱮᱛ ᱵᱩᱨᱩ ᱥᱮᱫ᱾ ᱚ᱾ ᱦᱮᱸ ᱛᱚ᱾ ᱤᱭᱟᱹ, ᱦᱟᱸᱰᱮᱱᱟᱜ ᱠᱷᱚᱵᱚᱨ ᱵᱮᱱ ᱧᱮᱞ ᱠᱮᱫᱟ ᱛᱚ? ᱚᱠᱟ ᱥᱮᱫ? ᱦᱟᱱᱮ ᱤᱭᱟᱹ, ᱱᱟᱭᱠᱮ ᱵᱟᱵᱟ᱾ ᱚ, ᱦᱮᱸ, ᱦᱮᱸ, ᱧᱮᱞ᱾ ᱚ, ᱪᱟᱞᱟᱜ ᱵᱮᱱ ᱛᱚ? ᱦᱮᱸ? ᱪᱟᱞᱟᱜ ᱟᱵᱮᱱ ᱛᱚ? ᱚᱸᱰᱮ ᱪᱟᱞᱟᱜ? ᱦᱮᱸ᱾ ᱟᱫᱚ ᱵᱷᱟᱭ, ᱯᱨᱚᱥᱮᱥ ᱨᱮᱱᱟᱜ ᱛᱟᱦᱮᱱ ᱠᱷᱟᱱ ᱫᱚ ᱪᱟᱞᱟᱜ ᱦᱩᱭᱩᱜᱼᱟ᱾ ᱪᱮᱫᱠᱟ ᱯᱨᱚᱥᱮᱥ? ᱯᱨᱚᱥᱮᱥ ᱡᱟᱦᱟᱸ ᱞᱮᱠᱟ ᱢᱚᱫᱚᱛ᱾ ᱦᱮᱸ? ᱚᱱᱠᱟ ᱠᱷᱟᱹᱞᱤ ᱨᱚᱲ ᱠᱟᱛᱮ ᱛᱚ ᱟᱨ ᱵᱟᱭ ᱦᱩᱭᱩᱜᱼᱟ᱾ ᱨᱚᱲ ᱜᱤᱰᱤ ᱠᱟᱫᱟ, ᱚᱱᱟ ᱛᱮᱫᱚ ᱵᱟᱝ ᱦᱩᱭᱩᱜᱼᱟ ᱥᱮ᱾ ᱚ᱾ ᱪᱮᱫ ᱞᱮᱠᱟ ᱯᱨᱚᱥᱮᱥ ᱛᱮ? ᱡᱟᱦᱟᱸ ᱞᱮᱠᱟ ᱯᱨᱚᱥᱟᱥᱚᱱᱤᱠ ᱡᱟᱦᱟᱸ ᱞᱮᱠᱟ ᱯᱨᱚᱥᱮᱥ ᱛᱟᱦᱮᱱ ᱠᱟᱱᱟ, ᱚᱱᱟ ᱵᱟᱠᱷᱨᱟ᱾ ᱟᱨ ᱪᱮᱫᱟᱜ ᱥᱮ ᱮᱱᱦᱤᱞᱳᱜ ᱫᱚ ᱤᱧᱟᱹᱜ ᱚᱸᱰᱮ ᱪᱟᱞᱟᱜ ᱫᱚ, ᱢᱟᱱᱮ, ᱪᱮᱫ ᱤᱧ ᱞᱟᱹᱭᱟ, ᱢᱟᱱᱮ, ᱮᱱᱦᱤᱞᱳᱜ ᱪᱟᱞᱟᱜ ᱫᱚ ᱚᱞᱨᱮᱰᱤ ᱯᱨᱳᱜᱨᱟᱢ ᱢᱮᱱᱟᱜ ᱟᱠᱟᱫ᱾ ᱚᱸᱰᱮ ᱤᱧ ᱛᱤᱱᱟᱹᱜ ᱴᱟᱭᱤᱢ ᱤᱧ ᱧᱟᱢᱟ? ᱟᱫᱷᱟ ᱜᱷᱚᱱᱴᱟ᱾ ᱟᱫᱷᱟ ᱜᱷᱚᱱᱴᱟ ᱛᱮ ᱤᱧᱟᱹᱜ ᱡᱟᱦᱟᱸ ᱴᱚᱯᱤᱠ ᱠᱟᱱᱟ, ᱚᱱᱟ ᱠᱚᱢᱯᱞᱤᱴᱚᱜᱼᱟ ᱛᱚ? ᱚ᱾ ᱟᱢ ᱚᱞᱨᱮᱰᱤ ᱢᱤᱫᱴᱮᱱ ᱟᱢᱟᱜ ᱯᱨᱳᱜᱨᱟᱢ ᱢᱮᱱᱟᱜ ᱛᱟᱢᱟ, ᱟᱥᱚᱞ ᱥᱤᱰᱩᱞ ᱜᱮ, ᱴᱷᱤᱠ? ᱥᱤᱰᱩᱞ᱾ ᱦᱮᱸ, ᱦᱮᱸ᱾ ᱟᱨ ᱤᱧ ᱞᱟᱹᱜᱤᱫ ᱟᱢ ᱴᱟᱭᱤᱢ ᱮᱢ ᱫᱷᱟᱨᱡᱚ ᱟᱠᱟᱫᱼᱟ ᱟᱫᱷᱟ ᱜᱷᱚᱱᱴᱟ, ᱡᱮ ᱟᱢ ᱟᱫᱷᱟ ᱜᱷᱚᱱᱴᱟ ᱦᱮᱡ ᱠᱟᱛᱮ ᱱᱚᱰᱮ ᱟᱢᱟᱜ ᱨᱚᱲ ᱢᱮ᱾ ᱚ᱾ ᱟᱫᱚ ᱚᱸᱰᱮ ᱨᱚᱲ ᱠᱟᱛᱮ ᱪᱟᱞᱟᱣ ᱠᱟᱛᱮ᱾ ᱠᱟᱛᱷᱟ ᱫᱚ ᱚᱱᱟ ᱠᱟᱱᱟ᱾ ᱢᱤᱫ᱾ ᱚ᱾ ᱫᱚᱥᱟᱨ ᱦᱩᱭᱩᱜ ᱠᱟᱱᱟ, ᱢᱟᱱᱮ, ᱱᱮᱣᱛᱟᱭᱮᱫ ᱢᱮᱭᱟᱹᱧ ᱥᱮ ᱫᱷᱩᱢᱠᱤᱧ ᱮᱢᱟᱢ ᱠᱟᱱᱟ, ᱚᱱᱟ ᱵᱟᱢ ᱵᱩᱡᱽ ᱞᱮᱱᱟ᱾ ᱟᱢᱤᱧ ᱢᱮᱛᱟᱫ ᱢᱮᱭᱟ, ᱟᱢ ᱡᱩᱫᱤ ᱢᱤᱫ ᱟᱯᱟᱛ ᱨᱮᱱ ᱦᱚᱯᱚᱱ ᱠᱟᱱᱟᱢ, ᱛᱚ ᱦᱤᱡᱩᱜ ᱢᱮ ᱤᱧ ᱴᱷᱮᱱ, ᱱᱮᱣᱛᱟ ᱛᱟᱦᱮᱱ ᱠᱟᱱᱟ᱾ ᱟᱪᱪᱷᱟ, ᱟᱢᱮᱢ ᱦᱤᱡᱩᱜ ᱜᱮᱭᱟ? ᱦᱤᱡᱩᱜᱼᱟ᱾ ᱚ᱾ ᱦᱮᱸ ᱥᱮ ᱵᱟᱝ? ᱡᱚᱦᱟᱨ ᱜᱮ᱾ ᱦᱮᱸ, ᱢᱟᱱᱮ ᱪᱤᱠᱟ ᱵᱟᱝ ᱟᱸᱡᱚᱢᱚᱜ ᱠᱟᱱᱟ? ᱟᱸᱡᱚᱢᱚᱜ ᱠᱟᱱᱟ ᱱᱤᱛᱚᱜ? ᱦᱮᱸ, ᱦᱮᱸ, ᱟᱥᱚᱞ ᱤᱧ ᱜᱮ ᱢᱮᱱᱟᱹᱧᱟ ᱱᱚᱛᱮ ᱵᱩᱨᱩ ᱱᱟᱠᱷᱟ ᱥᱮᱫ, ᱛᱚ ᱴᱷᱤᱠ ᱴᱷᱟᱠ ᱱᱮᱴᱣᱟᱨᱠ ᱱᱚᱛᱮ ᱵᱟᱹᱱᱩᱜ ᱟᱱᱟ᱾ ᱢᱤᱫ ᱫᱷᱟᱣ ᱠᱟᱛᱮ ᱜᱮᱫ ᱜᱮᱫ ᱟᱸᱡᱚᱢ ᱫᱚ ᱟᱸᱡᱚᱢᱚᱜ ᱠᱟᱱᱟ, ᱢᱤᱫ ᱫᱷᱟᱣ ᱠᱟᱛᱮ᱾ ᱦᱮᱸ, ᱦᱮᱸ, ᱦᱮᱸ᱾ ᱟᱥᱚᱞ ᱤᱧ ᱫᱚ ᱯᱟᱧᱪᱮᱛ ᱵᱩᱨᱩ ᱥᱮᱫ ᱨᱮ ᱢᱮᱱᱟᱹᱧᱟ᱾ ᱯᱟᱧᱪᱮᱛ ᱵᱩᱨᱩ᱾ ᱚ᱾ ᱛᱚ ᱚᱱᱟ ᱠᱷᱟᱹᱛᱤᱨ ᱵᱟᱝ ᱟᱸᱡᱚᱢ ᱴᱷᱤᱠᱚᱜ ᱠᱟᱱᱟ᱾ ᱚᱱᱟ ᱫᱚ ᱠᱤ ᱟᱨ ᱱᱮᱣᱛᱟ ᱦᱩᱭᱱᱟ? ᱚᱱᱟ ᱫᱚ ᱫᱷᱟᱢᱠᱤ ᱦᱩᱭᱱᱟ ᱥᱮ? ᱚ, ᱪᱮᱫ? ᱱᱮᱣᱛᱟ ᱫᱚ ᱵᱟᱝ ᱦᱩᱭ ᱞᱮᱱᱟ᱾ ᱤᱧ ᱟᱢᱤᱧ ᱱᱮᱣᱛᱟ ᱢᱮᱭᱟ ᱛᱚ ᱠᱚᱢ ᱥᱮ ᱠᱚᱢ ᱥᱚᱵᱷᱭᱚ ᱵᱷᱟᱥᱟ ᱛᱮᱧ ᱱᱮᱣᱛᱟ ᱢᱮᱭᱟ ᱥᱮ? ᱥᱮᱧ ᱢᱮᱛᱟᱢᱟ ᱡᱮ, "ᱠᱩᱱᱩ ᱵᱟᱹᱵᱩ, ᱟᱢ ᱡᱩᱫᱤ ᱢᱤᱫ ᱟᱯᱟᱛ ᱨᱮᱱ ᱦᱚᱯᱚᱱ ᱠᱟᱱᱟᱢ ᱛᱚ ᱤᱧ ᱴᱷᱮᱱ ᱦᱤᱡᱩᱜ ᱢᱮ, ᱫᱮᱞᱟ ᱱᱮᱣᱛᱟ ᱛᱟᱦᱮᱱ ᱠᱟᱱᱟ᱾" ᱟᱪᱪᱷᱟ, ᱟᱢᱮᱢ ᱦᱤᱡᱩᱜ ᱜᱮᱭᱟ? ᱦᱤᱡᱩᱜ ᱨᱮᱱᱟᱜ ᱦᱚᱸ ᱡᱩᱫᱤ ᱢᱚᱱᱮ ᱛᱟᱦᱮᱱ ᱛᱟᱢᱟ, ᱦᱤᱡᱩᱜ ᱟᱢ? ᱡᱩᱫᱤᱢ ᱦᱤᱡᱩᱜ ᱨᱮᱱᱟᱜ ᱦᱚᱸ ᱢᱚᱱᱮ ᱛᱟᱦᱮᱸ ᱞᱮᱱ ᱛᱟᱢᱟ, ᱤᱧ ᱡᱟᱦᱟᱸ ᱞᱮᱠᱟᱧ ᱨᱚᱲ ᱠᱮᱭᱟ, ᱚᱱᱠᱟ ᱡᱩᱫᱤ ᱨᱚᱲᱟᱢ ᱛᱚ ᱚᱠᱚᱭ ᱪᱟᱞᱟᱜᱼᱟ? ᱦᱮᱸ ᱥᱮ? ᱟᱢ ᱡᱩᱫᱤ ᱦᱤᱡᱩᱜ ᱨᱮᱱᱟᱜ ᱢᱚᱱᱮ ᱛᱟᱦᱮᱱ ᱛᱟᱢᱟ ᱟᱨ ᱤᱧ ᱡᱩᱫᱤ ᱱᱚᱝᱠᱟ ᱫᱷᱟᱨᱟᱧ ᱱᱮᱣᱛᱟ ᱢᱮᱭᱟ ᱡᱮ, "ᱠᱩᱱᱩ ᱵᱟᱹᱵᱩ, ᱟᱢ ᱡᱮ ᱥᱟᱹᱨᱤ ᱥᱟᱹᱨᱤ ᱜᱮ ᱢᱤᱫ ᱟᱯᱟᱛ ᱨᱤᱱᱤᱡ ᱦᱚᱯᱚᱱ ᱠᱟᱱᱟᱢ ᱛᱚ ᱤᱧ ᱴᱷᱮᱱ ᱦᱤᱡᱩᱜ ᱢᱮ, ᱫᱮᱞᱟ ᱨᱚᱯᱚᱲ ᱟᱞᱟᱝ, ᱱᱮᱣᱛᱟᱧ ᱮᱢᱟᱢ ᱠᱟᱱᱟ, ᱦᱤᱡᱩᱜ ᱟᱢ?" ᱠᱚᱢ ᱥᱮ ᱠᱚᱢ ᱵᱷᱟᱥᱟ ᱨᱮᱱᱟᱜ ᱛᱚ ᱥᱚᱝᱡᱚᱛᱚ ᱛᱟᱦᱮᱱᱟ, ᱥᱚᱣᱡᱚᱱᱱᱚ ᱛᱟᱦᱮᱱᱟ ᱛᱚ᱾ ᱢᱤᱫ ᱦᱚᱲᱮᱢ ᱱᱮᱣᱛᱟᱭᱮ ᱠᱟᱱᱟ ᱟᱨ ᱟᱢ ᱩᱱᱤ ᱞᱟᱦᱟ ᱨᱮᱜᱮ ᱩᱱᱤᱢ ᱪᱤᱠᱟ ᱠᱮᱫᱮᱭᱟ, ᱯᱟᱨᱥᱚᱱᱟᱞ ᱮᱢ ᱮᱴᱮᱠ ᱠᱮᱫᱮᱭᱟ᱾ ᱤᱧ ᱵᱟᱵᱟ ᱫᱚ ᱪᱮᱫ ᱮ ᱪᱤᱠᱟ ᱟᱠᱟᱫᱼᱟ? ᱰᱤᱵᱮᱴ ᱤᱧ ᱥᱟᱶᱛᱮ ᱢᱮᱱᱟᱜᱼᱟ, ᱦᱮᱸ ᱥᱮ? ᱰᱤᱵᱮᱴ ᱤᱧ ᱥᱟᱶᱛᱮ ᱢᱮᱱᱟᱜ ᱟᱠᱟᱫᱼᱟ, ᱠᱚᱱᱴᱨᱳᱵᱷᱟᱨᱥᱤ ᱤᱧ ᱥᱟᱶᱛᱮ ᱢᱮᱱᱟᱜᱼᱟ᱾ ᱟᱨᱮ ᱵᱷᱟᱭ, ᱱᱚᱰᱮ ᱫᱚ ᱤᱧ ᱵᱟᱵᱟ ᱫᱚ ᱪᱮᱫ ᱮ ᱪᱤᱠᱟᱹ ᱠᱮᱜᱼᱟ? ᱟᱨ ᱡᱚᱛᱚ ᱦᱚᱲ ᱨᱮᱱ ᱫᱚ ᱟᱯᱟᱛ ᱫᱚ ᱢᱤᱫᱴᱮᱱ ᱜᱮ ᱛᱟᱵᱚᱱᱟ ᱠᱚ, ᱦᱮᱸ ᱥᱮ? ᱛᱟᱨ ᱢᱟᱱᱮ ᱪᱮᱫ ᱮᱢ ᱢᱮᱱᱫᱟ? ᱛᱟᱦᱞᱮ ᱢᱤᱫᱴᱮᱱ ᱢᱟᱹᱱᱢᱤ ᱯᱨᱚᱛᱷᱚᱢ ᱨᱮᱜᱮ ᱟᱢ ᱡᱟᱭ ᱥᱚᱱᱛᱟᱱᱮᱢ ᱜᱷᱳᱥᱤᱛ ᱠᱮᱫᱮᱭᱟ, ᱢᱟᱱᱮ ᱱᱚᱝᱠᱟ ᱟᱢ, ᱢᱟᱱᱮ ᱚᱱᱟ ᱥᱟᱹᱨᱤᱭᱟᱜ ᱵᱟᱲᱟᱭ ᱦᱚᱸ ᱵᱟᱢ ᱵᱟᱲᱟᱭᱟ, ᱦᱮᱸ ᱥᱮ? ᱢᱤᱫᱴᱮᱱ ᱜᱚᱜᱚ ᱦᱚᱲ ᱪᱮᱛᱟᱱ ᱨᱮ ᱢᱤᱫᱴᱮᱱ ᱠᱩᱠᱞᱤᱢ ᱫᱚᱦᱚ ᱠᱮᱜᱼᱟ ᱡᱮ ᱤᱧ ᱜᱚᱜᱚ ᱡᱟᱦᱟᱸᱭ ᱛᱟᱦᱮᱸ ᱞᱮᱱᱟ, ᱩᱱᱤ ᱫᱚ ᱵᱟᱝᱢᱟ ᱦᱟᱡᱟᱨ ᱜᱚᱴᱟᱝ ᱤᱧ ᱵᱟᱵᱟ ᱠᱚ ᱛᱟᱦᱮᱸ ᱞᱮᱱᱟ, ᱱᱚᱝᱠᱟᱱᱟᱜ ᱢᱤᱫᱴᱮᱱ, ᱢᱮᱱᱠᱷᱟᱱ ᱚᱱᱟ ᱨᱮᱱᱟᱜ ᱯᱨᱚᱢᱟᱱ ᱦᱚᱸ ᱪᱮᱫ ᱢᱮᱱᱟᱜᱼᱟ? ᱚᱱᱟᱛᱮ ᱡᱟᱦᱟᱸ ᱛᱤᱨᱮ ᱡᱟᱦᱟᱸ ᱠᱟᱛᱷᱟᱢ ᱨᱚᱲ ᱮᱫᱟ, ᱟᱨ ᱵᱷᱟᱹᱭ, ᱟᱢ ᱫᱚ ᱢᱤᱫᱴᱮᱱ ᱫᱷᱟᱨᱢᱤᱠ ᱦᱚᱲ ᱠᱟᱱᱟᱢ, ᱢᱤᱫᱴᱮᱱ ᱢᱟᱨᱟᱝ ᱯᱚᱫᱽ ᱨᱮ ᱢᱮᱱᱟᱢᱟ, ᱦᱮᱸ ᱥᱮ? ᱵᱷᱟᱥᱟ ᱨᱮᱱᱟᱜ ᱢᱤᱫᱴᱮᱱ ᱥᱚᱝᱡᱚᱛᱚ, ᱢᱟᱱᱮ ᱪᱮᱫ ᱤᱧ ᱨᱚᱲ ᱮᱫᱟ, ᱦᱮᱸ ᱥᱮ? ᱱᱚᱣᱟ ᱠᱚ ᱡᱚᱛᱚ ᱵᱟᱲᱟᱭ ᱦᱩᱭᱩᱜᱼᱟ ᱞᱟᱦᱟᱛᱮ᱾ ᱠᱷᱟᱹᱞᱤ ᱨᱚᱲ ᱜᱤᱰᱤ ᱠᱟᱹᱫᱟᱹᱧ, ᱚᱱᱠᱟ ᱠᱟᱛᱮ ᱫᱚ ᱵᱟᱭ ᱦᱩᱭᱩᱜᱼᱟ, ᱦᱮᱸ ᱥᱮ? ᱛᱚ ᱵᱷᱟᱥᱟ ᱨᱮᱱᱟᱜ ᱦᱚᱸ ᱥᱚᱝᱡᱚᱛᱚ ᱫᱚᱦᱚ ᱦᱩᱭᱩᱜ ᱛᱟᱢᱟ᱾ ᱚᱱᱟ ᱱᱮᱣᱛᱟ ᱨᱮᱱᱟᱜ, ᱚᱱᱟ ᱱᱮᱣᱛᱟ ᱨᱮᱱᱟᱜ ᱪᱮᱫ ᱵᱷᱮᱞᱩ ᱢᱮᱱᱟᱜᱼᱟ? ᱪᱮᱫ ᱦᱚᱸ ᱵᱷᱮᱞᱩ ᱵᱟᱹᱱᱩᱜᱼᱟ᱾ ᱟᱹᱰᱤ ᱢᱩᱥᱠᱤᱞᱚᱜ ᱠᱟᱱᱟ᱾ ᱚᱸᱰᱮ ᱫᱤᱥᱚᱢ ᱨᱮᱱ ᱦᱚᱲ ᱯᱩᱨᱟᱹᱢ ᱦᱚᱦᱚᱣᱟᱫ ᱠᱚᱣᱟ, ᱟᱨ ᱚᱸᱰᱮ ᱤᱧ ᱟᱫᱷᱟ ᱜᱷᱚᱱᱴᱟᱢ ᱮᱢᱟᱫᱤᱧᱟ, ᱟᱫᱷᱟ ᱜᱷᱚᱱᱴᱟ ᱛᱮ ᱠᱟᱛᱷᱟ ᱪᱟᱵᱟᱜᱼᱟ? ᱟᱨ ᱚᱸᱰᱮ ᱢᱮᱱᱫᱟ ᱡᱮ ᱟᱢ ᱵᱤᱜᱽᱜᱟᱱ ᱱᱚᱰᱮ ᱩᱫᱩᱜ ᱢᱮ, ᱟᱨ ᱤᱧ ᱩᱫᱩᱜᱟ ᱵᱚᱸᱜᱟ᱾ ᱟᱨᱮ ᱵᱷᱟᱭ, ᱟᱢ ᱵᱚᱸᱜᱟ ᱩᱫᱩᱜ ᱢᱮᱥᱮ, ᱤᱧ ᱵᱤᱜᱽᱜᱟᱱ ᱫᱚ ᱛᱤᱨᱮ ᱤᱧ ᱢᱮᱱ ᱠᱟᱜᱼᱟ ᱡᱮ ᱤᱧ ᱡᱤᱣᱤᱧ ᱵᱮᱱᱟᱣ ᱟᱠᱟᱫᱼᱟ? ᱢᱤᱫᱴᱮᱱ ᱦᱚᱲ, ᱤᱧ ᱛᱚ ᱵᱟᱹᱧ ᱠᱞᱮᱢ ᱟᱠᱟᱫᱼᱟ ᱥᱮ, ᱤᱧᱟᱹᱜ ᱫᱟᱲᱮ ᱢᱮᱱᱟᱜᱼᱟ, ᱤᱧᱟᱹᱜ ᱫᱟᱲᱮ, ᱵᱤᱜᱽᱜᱟᱱᱟᱜ ᱫᱟᱲᱮ ᱢᱮᱱᱟᱜ ᱵᱟᱝ ᱢᱮᱱᱟᱜ, ᱪᱮᱫ ᱦᱚᱸ ᱞᱮᱱᱟ ᱫᱮᱱᱟ ᱵᱟᱹᱱᱩᱜᱼᱟ ᱵᱟᱹᱵᱩ᱾ ᱚᱱᱟ ᱥᱟᱶ ᱛᱮᱫᱚ ᱟᱢᱟᱜ ᱵᱚᱸᱜᱟ ᱫᱟᱲᱮ ᱟᱢᱮᱢ ᱞᱟᱹᱭᱮᱜᱼᱟ, ᱟᱢ ᱨᱚᱯᱚᱲ ᱠᱟᱱᱟᱢ, ᱟᱢ ᱡᱟᱦᱟᱸ ᱠᱚᱢ ᱞᱟᱹᱭᱮᱜᱼᱟ ᱚᱱᱟ ᱠᱚᱜᱮ ᱯᱨᱚᱢᱟᱱ ᱢᱮᱥᱮ᱾ ᱤᱧ ᱡᱩᱫᱤᱧ ᱞᱟᱹᱭ ᱠᱮᱭᱟ ᱡᱮ ᱤᱧ ᱡᱤᱣᱤᱧ ᱵᱮᱱᱟᱣᱮᱜᱼᱟ, ᱛᱟᱦᱚᱞᱮ ᱠᱷᱟᱱ ᱠᱩᱠᱞᱤᱧ ᱦᱤᱡᱩᱜᱼᱟ ᱡᱮ ᱨᱚᱵᱤᱱᱫᱟ, ᱟᱢ ᱡᱮ ᱡᱤᱣᱤᱢ ᱵᱮᱱᱟᱣᱮᱫᱟ, ᱯᱨᱚᱢᱟᱱ ᱩᱫᱩᱜ ᱛᱟᱵᱚᱱ ᱢᱮ, ᱦᱮᱸ ᱥᱮ ᱵᱟᱝ? ᱤᱧ ᱢᱟ ᱵᱟᱹᱧ ᱫᱟᱹᱵᱤ ᱟᱠᱟᱫᱼᱟ᱾ ᱟᱹᱰᱤ ᱢᱩᱥᱠᱤᱞᱚᱜ ᱠᱟᱱᱟ᱾ ᱠᱟᱹᱴᱤᱡ ᱠᱟᱹᱴᱤᱡ ᱡᱤᱱᱤᱥ ᱠᱚ᱾ ᱚᱵᱚᱥᱥᱳᱭ ᱤᱧ ᱪᱟᱞᱟᱜᱼᱟ, ᱪᱮᱫᱟᱜ ᱵᱟᱹᱧ ᱪᱟᱞᱟᱜᱼᱟ? ᱵᱟᱝ ᱪᱟᱞᱟᱜ ᱨᱮᱱᱟᱜ ᱫᱚ ᱠᱩᱠᱞᱤ ᱵᱟᱝ ᱠᱟᱱᱟ, ᱢᱮᱱᱠᱷᱟᱱ ᱩᱱᱤᱭᱟᱜ ᱡᱟᱦᱟᱸ ᱮᱴᱤᱴᱤᱭᱩᱰ ᱱᱮᱣᱛᱟ ᱨᱮᱱᱟᱜ, ᱚᱱᱟ ᱠᱤ ᱦᱩᱭᱱᱟ? ᱚᱱᱟ ᱠᱤ ᱦᱩᱭᱱᱟ? ᱟᱢ ᱞᱟᱹᱭ ᱢᱮᱥᱮ᱾ ᱢᱤᱫᱴᱮᱱ ᱦᱚᱲᱮᱢ ᱱᱮᱣᱛᱟᱭᱟ ᱛᱚ, ᱥᱚᱢᱢᱟᱱ ᱥᱩᱪᱚᱠ ᱱᱮᱣᱛᱟᱭᱮᱢ᱾ ᱪᱟᱞᱟᱣ ᱨᱮᱱᱟᱜ ᱯᱨᱳᱜᱨᱟᱢ ᱦᱩᱭ ᱞᱮᱱᱟ᱾ ᱵᱟᱵᱟ, ᱚᱱᱟ ᱫᱚ ᱱᱮᱣᱛᱟ ᱵᱟᱝ ᱦᱩᱭ ᱞᱮᱱᱟ, ᱤᱧᱟᱹᱜ ᱱᱮᱣᱛᱟ ᱫᱚ ᱦᱩᱭ ᱠᱚᱜ ᱪᱮ, ᱟᱢ ᱢᱤᱫᱴᱮᱱ ᱨᱮᱥᱱᱟᱞ ᱥᱟᱶᱛᱮ ᱢᱤᱫᱴᱮᱱ ᱜᱟᱞᱢᱟᱨᱟᱣ ᱮᱫᱟᱢ, ᱦᱮᱸ ᱥᱮ? ᱟᱨ ᱩᱱᱤ ᱨᱮᱥᱱᱟᱞ ᱡᱩᱫᱤ ᱟᱢ ᱥᱟᱹᱨᱤᱜᱮ ᱚᱸᱰᱮ ᱱᱮᱣᱛᱟ ᱥᱟᱱᱟᱭᱮᱫ ᱞᱮᱫ ᱢᱮᱭᱟ, ᱛᱟᱦᱚᱞᱮ ᱦᱟᱯᱮ ᱱᱟᱥᱮ, ᱦᱮᱸ? ᱵᱟᱭ ᱯᱨᱚᱥᱮᱥ ᱮᱢ ᱱᱮᱣᱛᱟ ᱠᱮᱭᱟ, ᱢᱚᱫᱽᱫᱷᱚᱥᱛᱷᱟᱭ ᱛᱟᱦᱮᱸ ᱠᱚᱜᱼᱟ ᱛᱟᱞᱟᱨᱮ, ᱪᱟᱦᱮ ᱤᱧ ᱵᱟᱭ ᱪᱤᱴᱷᱤ, ᱤᱧᱟᱹᱜ ᱯᱷᱳᱱ ᱱᱚᱢᱵᱚᱨ ᱵᱟᱲᱟᱭ ᱜᱮᱭᱟ, ᱡᱤᱢᱮᱞ ᱠᱤᱧᱟᱭ, ᱡᱤᱢᱮᱞ ᱦᱚᱸ ᱵᱟᱲᱟᱭ ᱢᱮᱱᱟᱜᱼᱟ, ᱦᱮᱸ ᱥᱮ? ᱵᱟᱭ ᱯᱨᱚᱥᱮᱥ ᱦᱩᱭ ᱠᱚᱜᱼᱟ᱾ ᱤᱧ ᱚᱸᱰᱮ, ᱟᱪᱪᱷᱟ, ᱢᱤᱫ ᱥᱮᱠᱮᱱᱰ, ᱛᱷᱟᱨᱰ ᱦᱩᱭᱩᱜ ᱠᱟᱱᱟ, ᱩᱱᱟᱹᱜ ᱦᱚᱲ ᱚᱸᱰᱮ ᱡᱟᱣᱨᱟᱭᱮᱫ ᱠᱚᱣᱟᱭ, ᱦᱮᱸ ᱥᱮ? ᱢᱟᱱᱮ ᱡᱟᱦᱟᱸᱭ ᱦᱚᱲ ᱠᱚ ᱡᱟᱣᱨᱟᱭᱮᱫ ᱠᱚᱣᱟ, ᱩᱱᱠᱩ ᱜᱮ ᱥᱮᱴᱮᱨᱚᱜᱼᱟ ᱠᱚ ᱡᱚᱛᱚ? ᱵᱟ, ᱟᱪᱪᱷᱟ, ᱵᱚᱞᱤ ᱢᱮᱱ ᱚᱱᱟ ᱥᱮᱴᱮᱨᱚᱜ ᱪᱟᱦᱮ ᱵᱟᱠᱚ ᱥᱮᱴᱮᱨᱚᱜ, ᱚᱱᱟ ᱤᱧᱟᱹᱜ ᱢᱚᱛᱞᱚᱵ ᱵᱟᱝ ᱠᱟᱱᱟ᱾ ᱩᱱᱟᱹᱜ ᱵᱷᱤᱲ ᱢᱤᱫᱴᱮᱡ ᱚᱸᱰᱮ ᱮᱠᱟᱴᱷᱟᱭᱮᱫᱟᱭ᱾ ᱟᱪᱪᱷᱟ, ᱟᱢ ᱞᱟᱹᱭ ᱢᱮ, ᱚᱱᱟ ᱵᱷᱤᱲ ᱨᱮ ᱡᱟᱦᱟᱸ ᱥᱟᱛᱟᱢ ᱠᱟᱱᱟ ᱤᱧᱟᱹᱜ ᱥᱮ ᱟᱡᱟᱜ, ᱚᱱᱟ ᱥᱟᱛᱟᱢ ᱨᱮ ᱜᱟᱞᱢᱟᱨᱟᱣ ᱦᱩᱭ ᱫᱟᱲᱮᱭᱟᱜᱼᱟ? ᱥᱩᱥᱛᱷᱚ ᱥᱚᱵᱚᱞ ᱦᱩᱭ ᱫᱟᱲᱮᱭᱟᱜᱼᱟ? ᱛᱤᱥ ᱦᱚᱸ ᱵᱟᱭ ᱦᱩᱭ ᱫᱟᱲᱮᱭᱟᱜᱼᱟ᱾ ᱪᱮᱫᱟᱜ ᱥᱮ ᱚᱱᱟ ᱯᱚᱨᱤᱵᱮᱥ ᱜᱮ ᱵᱟᱝ ᱠᱟᱱᱟ ᱚᱱᱟ᱾ ᱫᱚᱥᱟᱨ ᱦᱩᱭᱩᱜ ᱠᱟᱱᱟ, ᱚᱸᱰᱮ ᱚᱱᱟ ᱵᱷᱤᱲ ᱨᱮ ᱡᱟᱦᱟᱸ ᱞᱮᱠᱟᱱᱟᱜ law and order situation create ᱮᱱᱟ, law and order situation ᱵᱮᱱᱟᱣ ᱮᱱᱟ, ᱪᱮᱫ ᱥᱟᱢᱵᱲᱟᱣ ᱫᱟᱲᱮᱭᱟᱜᱼᱟᱭ ᱛᱚ? ᱡᱚᱛᱚ ᱫᱷᱟᱨᱢᱤᱠ, ᱡᱚᱛᱚ ᱫᱷᱚᱨᱚᱢ ᱨᱮᱱ ᱦᱚᱲ ᱚᱸᱰᱮᱢ ᱱᱮᱣᱛᱟᱭᱮᱫ ᱠᱚᱣᱟ, ᱦᱮᱸ ᱥᱮ? ᱟᱨ ᱠᱷᱩᱫ ᱟᱡ ᱜᱮ ᱠᱚᱱᱯᱷᱟᱨᱢ ᱵᱟᱹᱱᱩᱭᱟ, ᱟᱡ ᱜᱮ ᱠᱚᱱᱯᱷᱤᱭᱩᱡᱽ ᱨᱮ ᱢᱮᱱᱟᱭᱟ ᱡᱮ ᱟᱞᱮ ᱨᱮᱥᱱᱟᱞ ᱠᱚ ᱠᱷᱚᱡᱚᱜ ᱠᱟᱱᱟᱞᱮ ᱪᱮᱫ, ᱪᱮᱫ ᱞᱟᱹᱞᱟᱹᱭ ᱞᱮ ᱠᱷᱚᱡᱚᱜ ᱠᱟᱱᱟ᱾ ᱮᱱᱠᱷᱟᱱ ᱡᱚᱛᱚ ᱫᱷᱟᱨᱢᱤᱠ ᱚᱸᱰᱮ ᱦᱚᱦᱚ ᱠᱟᱛᱮ ᱚᱱᱟ ᱵᱷᱤᱲ ᱨᱮ ᱤᱧ ᱥᱟᱶᱛᱮ ᱰᱤᱵᱮᱴ ᱦᱩᱭᱩᱜᱼᱟ, ᱡᱟᱛᱮ ᱚᱱᱟ ᱯᱚᱨᱤᱵᱮᱥ ᱜᱮ ᱵᱟᱝ ᱠᱟᱱᱟ᱾ ᱟᱨ ᱚᱱᱟ ᱠᱷᱟᱹᱛᱤᱨ ᱛᱮ ᱚᱸᱰᱮ ᱪᱮᱫ ᱦᱩᱭᱩᱜᱼᱟ? Law and order situation create ᱫᱟᱲᱮᱭᱟᱜᱼᱟ᱾ ᱩᱱᱨᱮ ᱥᱟᱢᱵᱲᱟᱣᱟᱭ? ᱚᱱᱟ ᱥᱟᱢᱱᱟ ᱦᱮᱸ, ᱱᱚᱣᱟ ᱫᱚ ᱢᱤᱫᱴᱮᱱ ᱨᱤᱠᱥ ᱨᱮᱱᱟᱜ ᱠᱟᱹᱢᱤ ᱠᱟᱱ ᱜᱮᱭᱟ ᱜᱚᱢᱠᱮ, ᱵᱩᱡᱽ ᱫᱟᱲᱮ ᱠᱟᱣᱫᱟᱞᱤᱧ᱾ ᱦᱮᱸ, ᱠᱟᱛᱷᱟ ᱫᱚ ᱚᱱᱟ ᱠᱟᱱᱟ᱾ ᱚᱸᱰᱮ ᱡᱟᱦᱟᱸ ᱯᱨᱳᱜᱨᱟᱢ ᱦᱩᱭᱩᱜ ᱠᱟᱱᱟ, ᱱᱚᱣᱟ ᱨᱮᱱᱟᱜ ᱪᱮᱫ ᱯᱩᱞᱤᱥ ᱯᱨᱚᱴᱮᱠᱥᱚᱱ ᱢᱮᱱᱟᱜᱼᱟ? ᱯᱩᱞᱤᱥ ᱯᱟᱨᱢᱤᱥᱚᱱ ᱦᱟᱛᱟᱣ ᱦᱩᱭ ᱟᱠᱟᱱᱟ ᱤᱱᱟᱹᱜ ᱜᱮᱫᱟᱨᱤᱝ ᱞᱟᱹᱜᱤᱫ ᱛᱮ? ᱢᱤᱫ ᱵᱟᱨ ᱦᱚᱲ ᱫᱚ ᱵᱟᱝ ᱦᱩᱭᱩᱜ ᱠᱟᱱᱟ ᱵᱚᱭᱦᱟ᱾ ᱚᱸᱰᱮ ᱦᱩᱭ ᱫᱟᱲᱮᱭᱟᱜ, ᱤᱧ ᱠᱟᱛᱷᱟ ᱠᱟᱛᱷᱟᱧ ᱢᱮᱱᱮᱭᱟ, ᱢᱟᱱᱮ ᱡᱟᱦᱟᱸ ᱞᱮᱠᱟ ᱱᱮᱣᱛᱟ ᱢᱮᱱᱟᱜᱼᱟ, ᱦᱮᱸ ᱥᱮ, ᱤᱧ ᱞᱟᱹᱭᱟᱢ ᱠᱟᱱᱟ, ᱟᱠᱚ ᱢᱩᱫᱽ ᱨᱮᱱ ᱦᱚᱲ ᱜᱮ ᱵᱟᱠᱚ ᱦᱤᱡᱩᱜᱼᱟ, ᱥᱮ ᱵᱟᱠᱷᱨᱟ ᱜᱮᱭᱟ ᱠᱚ᱾ ᱢᱤᱫᱴᱮᱱ ᱫᱚ ᱨᱩᱢᱩᱜ ᱥᱟᱨᱱᱟ ᱢᱮᱱᱟᱜ ᱠᱚᱣᱟ, ᱢᱤᱫᱴᱮᱱ ᱵᱤᱱ ᱨᱩᱢᱩᱜ ᱥᱟᱨᱱᱟ ᱢᱮᱱᱟᱜ ᱠᱚᱣᱟ, ᱢᱤᱫᱴᱮᱱ ᱫᱚ ᱦᱟᱺᱰᱤ ᱥᱟᱨᱱᱟ ᱢᱮᱱᱟᱜ ᱠᱚᱣᱟ, ᱢᱤᱫᱴᱮᱱ ᱵᱤᱱ ᱦᱟᱺᱰᱤ ᱥᱟᱨᱱᱟ ᱢᱮᱱᱟᱜ ᱠᱚᱣᱟ, ᱦᱮᱸ ᱥᱮ᱾ ᱢᱤᱫᱴᱮᱱ ᱫᱚ ᱰᱟᱹᱱ ᱰᱟᱹᱯᱟᱹᱱ ᱥᱟᱨᱱᱟ ᱢᱮᱱᱟᱜ ᱠᱚᱣᱟ, ᱢᱤᱫᱴᱮᱱ ᱫᱚ ᱵᱤᱱᱟᱹ ᱰᱟᱹᱱ ᱰᱟᱹᱯᱟᱹᱱ ᱥᱟᱨᱱᱟ ᱢᱮᱱᱟᱜ ᱠᱚᱣᱟ᱾ ᱛᱚ ᱚᱱᱟ ᱫᱷᱚᱨᱚᱢ ᱨᱮᱱ ᱦᱚᱲ ᱜᱮ ᱡᱚᱛᱚ ᱵᱟᱠᱚ ᱦᱤᱡᱩᱜᱼᱟ᱾ ᱥᱩᱢᱩᱝ ᱱᱮᱣᱛᱟ ᱦᱩᱭᱩᱜ ᱠᱟᱱᱟ, ᱡᱟᱥᱴ ᱟᱨ ᱡᱟᱥᱴ ᱠᱷᱟᱹᱞᱤ ᱯᱷᱚᱨᱢᱟᱞᱤᱴᱤ ᱵᱟᱠᱷᱨᱟ ᱱᱮᱣᱛᱟ ᱦᱩᱭᱩᱜ ᱠᱟᱱᱟ᱾ ᱥᱟᱨᱱᱟ ᱥᱟᱹᱨᱤ ᱨᱮᱱ ᱵᱟᱝᱠᱚ ᱪᱟᱞᱟᱜᱼᱟ, ᱪᱮᱫᱟᱜ ᱥᱮ ᱥᱟᱹᱨᱤ ᱥᱟᱶᱛᱮ ᱟᱹᱰᱤ ᱠᱚᱱᱴᱨᱳᱵᱷᱟᱨᱥᱤ ᱧᱮᱞ ᱦᱩᱭ ᱠᱟᱱᱟ᱾ ᱩᱱᱤᱭᱟᱜ ᱡᱟ ᱮᱴᱤᱴᱤᱭᱩᱰ, ᱩᱱᱤᱭᱟᱜ ᱡᱟ ᱜᱟᱞᱢᱟᱨᱟᱣ ᱠᱟᱛᱷᱟᱭ ᱫᱚᱦᱚ ᱟᱠᱟᱫ ᱥᱟᱨᱱᱟ ᱥᱟᱹᱨᱤ ᱤᱫᱤ ᱠᱟᱛᱮ, ᱡᱮ ᱩᱱᱠᱩ ᱠᱚ ᱦᱮᱡ ᱠᱟᱛᱮ ᱠᱚ ᱜᱟᱛᱮᱜᱼᱟ ᱡᱮ, "ᱵᱟᱝ ᱵᱟᱹᱵᱩ, ᱴᱷᱤᱠ ᱜᱮᱭᱟ, ᱡᱟᱜᱮᱢ ᱨᱚᱲ ᱠᱟᱜ, ᱨᱚᱲ ᱠᱟᱜ, ᱜᱚᱢᱠᱮ, ᱴᱷᱤᱠ ᱜᱮᱭᱟ, ᱛᱤᱱ ᱠᱷᱚᱱ ᱵᱚᱭᱦᱟ ᱵᱚᱭᱦᱟ", ᱵᱟᱭ ᱦᱩᱭᱩᱜᱼᱟ᱾ ᱵᱤᱫᱷᱤᱱ ᱨᱮ ᱵᱟᱭ ᱦᱩᱭᱩᱜᱼᱟ᱾ ᱤᱱᱟᱹ ᱛᱟᱭᱚᱢ ᱯᱷᱮᱨ ᱚᱡᱷᱟ ᱠᱚᱭ ᱦᱚᱦᱚ ᱟᱠᱟᱫ ᱠᱚᱣᱟ, ᱚᱡᱷᱟ ᱥᱚᱠᱟ ᱠᱚ, ᱱᱩᱠᱩ ᱠᱚᱦᱚᱸᱭ ᱦᱚᱦᱚ ᱟᱠᱟᱫ ᱠᱚᱣᱟ᱾ ᱟᱨ ᱚᱸᱰᱮ ᱤᱧ ᱦᱚᱸ ᱦᱚᱦᱚᱣᱟᱹᱧ ᱠᱟᱱᱟ᱾ ᱟᱫᱚ ᱚᱸᱰᱮ ᱪᱟᱞᱟᱣ ᱠᱟᱛᱮ ᱪᱮᱫ ᱞᱮ ᱪᱤᱠᱟᱹᱭᱟ? ᱦᱩᱭᱩᱜᱼᱟ ᱜᱟᱞᱢᱟᱨᱟᱣ? ᱟᱫᱚ ᱟᱨ ᱚᱱᱟ ᱡᱟᱦᱟᱸ ᱵᱷᱤᱲ ᱠᱟᱱᱟ ᱵᱟᱝ, ᱤᱧ ᱞᱟᱹᱭ ᱞᱮᱜᱤᱧ ᱱᱟᱥᱮᱭᱟᱜ, ᱚᱱᱟ ᱡᱟᱦᱟᱸ ᱵᱷᱤᱲ ᱠᱟᱱᱟ ᱵᱟᱝ, ᱡᱚᱛᱚ ᱵᱷᱤᱲ ᱠᱷᱟᱹᱞᱤ ᱢᱤᱫᱴᱮᱱ ᱠᱟᱛᱷᱟ ᱨᱮ ᱪᱟᱞᱟᱜᱼᱟ ᱡᱮ ᱱᱩᱭ ᱫᱚ ᱫᱷᱚᱨᱚᱢ ᱵᱟᱹᱭᱨᱤ ᱠᱟᱱᱟᱭ, ᱱᱩᱭ ᱫᱚ ᱵᱚᱸᱜᱟ ᱵᱟᱹᱭᱨᱤ ᱠᱟᱱᱟᱭ, ᱱᱩᱭ ᱫᱚ ᱥᱟᱶᱛᱟ ᱵᱟᱹᱭᱨᱤ ᱠᱟᱱᱟᱭ, ᱱᱩᱭ ᱫᱚ ᱢᱟᱹᱱᱢᱤ ᱵᱟᱹᱭᱨᱤ ᱠᱟᱱᱟᱭ, ᱨᱚᱵᱤᱱ ᱦᱮᱢᱵᱨᱚᱢ᱾ ᱟᱨ ᱡᱚᱛᱚ ᱵᱷᱤᱲ ᱤᱧ ᱪᱮᱛᱟᱱ ᱨᱮ, ᱤᱧ ᱥᱮᱫ ᱴᱨᱤᱜᱟᱨ ᱜᱚᱫ ᱠᱟᱠᱚᱣᱟ, ᱴᱨᱤᱜᱟᱨ ᱜᱚᱫ ᱠᱚᱣᱟ᱾ ᱟᱨ ᱩᱱᱠᱩ ᱴᱳᱴᱟᱞ ᱵᱷᱤᱲ ᱤᱧ ᱥᱮᱫ ᱦᱤᱡᱩᱜᱼᱟ᱾ ᱛᱚ ᱚᱱᱟ ᱯᱚᱨᱤᱵᱮᱥ ᱵᱟᱝ ᱠᱟᱱᱟ, ᱜᱟᱞᱢᱟᱨᱟᱣ ᱨᱮᱱᱟᱜ ᱯᱚᱨᱤᱵᱮᱥ ᱚᱱᱟ ᱵᱟᱝ ᱠᱟᱱᱟ᱾ ᱥᱟᱛᱟᱢ ᱡᱟᱦᱟᱸ ᱛᱟᱦᱮᱸ ᱞᱮᱱᱟ, ᱦᱮᱸ ᱥᱮ, ᱚᱱᱟ ᱢᱤᱫᱴᱮᱱ ᱠᱞᱤᱭᱟᱨ ᱜᱟᱞᱢᱟᱨᱟᱣ ᱦᱩᱭᱩᱜᱼᱟ᱾ ᱵᱟᱥ, ᱢᱚᱫᱽᱫᱷᱚᱥᱛᱷᱟ ᱛᱮ ᱤᱧ ᱫᱚ ᱚᱞ ᱢᱤᱰᱤᱭᱟ ᱛᱟᱦᱮᱸ ᱦᱚᱪᱚ ᱟᱠᱚ, ᱟᱠᱚ ᱯᱟᱦᱴᱟ ᱥᱤᱥᱴᱮᱢᱮᱴᱤᱠ ᱦᱩᱭᱩᱜ ᱢᱟ, ᱟᱠᱚ ᱯᱟᱦᱴᱟ ᱥᱮᱫ ᱠᱷᱚᱱ ᱢᱚᱬᱮ ᱦᱚᱲ, ᱤᱧ ᱫᱚ ᱪᱚᱞᱚ 10ᱴᱤ ᱜᱮᱠᱚ ᱦᱮᱡ ᱦᱚᱪᱚᱣᱟ᱾ ᱢᱤᱰᱤᱭᱟ ᱫᱚᱠᱚ ᱛᱟᱦᱮᱱᱟ ᱛᱚ ᱜᱚᱝᱠᱮ? ᱚᱵᱚᱥᱥᱳᱭ, ᱤᱧ ᱢᱮᱱᱫᱟ ᱟᱠᱚ 10ᱴᱤ, ᱵᱟᱝ, ᱤᱧ ᱡᱟᱦᱟᱸ ᱞᱮᱠᱟᱧ ᱥᱟᱢᱵᱲᱟᱣ ᱫᱟᱲᱮᱭᱟᱜᱼᱟ ᱚᱱᱠᱟ ᱤᱧ ᱫᱚᱧ ᱦᱚᱦᱚᱭᱟ ᱛᱚ, ᱤᱧ ᱛᱚ ᱟᱨ ᱵᱟᱹᱧ ᱢᱮᱱ ᱫᱟᱲᱮᱭᱟᱜᱼᱟ ᱡᱮ 100ᱴᱤ ᱦᱤᱡᱩᱜ ᱯᱮ᱾ ᱤᱧ 1000 ᱜᱚᱴᱟᱝ ᱤᱧ ᱦᱚᱦᱚ ᱫᱟᱲᱮᱭᱟᱠᱚᱣᱟ, ᱢᱮᱱᱠᱷᱟᱱ ᱞᱚ ᱮᱱᱰ ᱚᱨᱰᱟᱨ ᱥᱤᱪᱩᱭᱮᱥᱚᱱ ᱥᱟᱢᱵᱲᱟᱣ ᱦᱩᱭᱩᱜ ᱛᱟᱢᱟ ᱛᱚ᱾ ᱯᱩᱞᱤᱥ ᱯᱨᱚᱥᱟᱥᱚᱱ ᱠᱚ ᱛᱟᱦᱮᱱᱟ ᱛᱚ? ᱚᱠᱟᱨᱮ ᱚᱸᱰᱮ ᱯᱩᱞᱤᱥ ᱯᱨᱚᱥᱟᱥᱚᱱ ᱠᱚ ᱛᱟᱦᱮᱱᱟ? ᱦᱮᱸ, ᱚᱸᱰᱮ ᱩᱱᱠᱩ ᱯᱩᱞᱤᱥ ᱠᱚ ᱛᱟᱦᱮᱱ ᱜᱮ ᱥᱮᱯᱴᱤ ᱞᱟᱹᱜᱤᱫ ᱫᱚ, ᱟᱥᱟ ᱠᱚᱨᱤ ᱡᱟᱹᱱᱤᱡ ᱪᱚᱝ᱾ ᱵᱚᱭᱦᱟ, ᱯᱩᱞᱤᱥ ᱫᱟᱹᱲ ᱛᱟᱣᱟᱭ᱾ ᱩᱱᱟᱹᱜ ᱩᱱᱟᱹᱜ ᱡᱟᱭᱜᱟ ᱨᱮ ᱥᱩᱨ ᱫᱤᱱ ᱯᱩᱞᱤᱥ ᱠᱚ ᱛᱟᱦᱮᱸ ᱞᱮᱱᱟ ᱥᱮ ᱱᱚᱰᱮ, ᱡᱟᱦᱟᱸᱴᱷᱮᱡ ᱚᱱᱟ ᱤᱭᱟᱹ ᱠᱚ ᱡᱩᱸᱰᱤ ᱤᱭᱟᱹ ᱠᱮᱫ, ᱨᱟᱹᱯᱩᱫ ᱠᱮᱫ ᱠᱚ, ᱡᱩᱸᱰᱤ ᱠᱮᱫ ᱠᱚ, ᱯᱷᱩᱴᱵᱚᱞ ᱜᱨᱟᱣᱩᱱᱰ, ᱵᱟᱨᱤᱭᱟᱨᱯᱩᱨ, ᱚᱸᱰᱮ ᱯᱩᱞᱤᱥ ᱯᱨᱚᱴᱮᱠᱥᱚᱱ ᱛᱟᱦᱮᱸ ᱞᱮᱱᱟ ᱛᱚ᱾ ᱪᱮᱫ ᱵᱷᱤᱲ ᱠᱚ ᱫᱚᱢᱟᱣ ᱞᱮᱱᱟ? ᱵᱷᱤᱲ ᱠᱚ ᱥᱟᱢᱵᱲᱟᱣ ᱞᱮᱱᱟ? ᱯᱮᱱᱰᱮᱞ ᱠᱚ ᱡᱩᱸᱰᱤ ᱠᱮᱫᱟ, ᱰᱤᱡᱮ ᱠᱚ ᱨᱟᱯᱟᱜ ᱠᱮᱫᱟ᱾ ᱛᱚ ᱱᱚᱝᱠᱟ ᱞᱮᱠᱷᱟᱱ ᱛᱚ ᱜᱚᱝᱠᱮ ᱠᱚᱱᱴᱨᱳᱵᱷᱟᱨᱥᱤ ᱫᱚ ᱟᱨᱚ ᱤᱭᱟᱹ ᱤᱧ ᱢᱮᱱ ᱫᱟ ᱛᱚ, ᱥᱤᱥᱴᱮᱢᱮᱴᱤᱠ ᱨᱮ ᱦᱤᱡᱩᱜ ᱦᱩᱭᱩᱜᱼᱟ᱾ ᱥᱤᱥᱴᱮᱢᱮᱴᱤᱠ ᱨᱮ ᱦᱤᱡᱩᱜ ᱦᱩᱭᱩᱜᱼᱟ᱾ ᱚᱱᱟ ᱯᱟᱦᱴᱟ ᱥᱮᱫ ᱠᱷᱚᱱ ᱢᱚᱬᱮ ᱦᱚᱲ, ᱚᱱᱟ ᱦᱚᱸ ᱥᱤᱞᱮᱠᱴᱮᱰ ᱠᱚ ᱛᱟᱦᱮᱱᱟ᱾ ᱚᱠᱚᱭ ᱚᱠᱚᱭ ᱥᱯᱤᱠᱟᱨ ᱟᱡ ᱯᱟᱦᱴᱟ ᱥᱮᱫ ᱠᱷᱚᱱ ᱠᱚ ᱛᱟᱦᱮᱱᱟ᱾ ᱢᱤᱫ ᱦᱚᱲ, ᱵᱟᱨ ᱦᱚᱲ, ᱯᱮ ᱦᱚᱲ, ᱯᱩᱱ ᱦᱚᱲ, ᱢᱚᱬᱮ ᱦᱚᱲ, ᱟᱞᱮ ᱯᱟᱦᱴᱟ ᱥᱮᱫ ᱠᱷᱚᱱ ᱱᱩᱠᱩ᱾ ᱡᱚᱦᱟᱨ ᱜᱮ ᱜᱚᱝᱠᱮ᱾ ᱪᱮᱫ ᱵᱮᱱ ᱞᱟᱹᱭᱮᱫ ᱛᱟᱦᱮᱸᱫ ᱜᱚᱝᱠᱮ? ᱠᱟᱴᱟᱜ ᱠᱟᱱ ᱛᱟᱵᱮᱱᱟ᱾ ᱠᱟᱛᱷᱟ ᱦᱩᱭᱩᱜ ᱠᱟᱱᱟ ᱡᱮ ᱚᱱᱟ ᱫᱚ, ᱚᱱᱟ ᱜᱟᱞᱢᱟᱨᱟᱣ ᱫᱚ ᱴᱷᱤᱠ ᱴᱷᱟᱠ ᱥᱤᱥᱴᱮᱢᱮᱴᱤᱠ ᱜᱟᱞᱢᱟᱨᱟᱣ ᱦᱩᱭᱩᱜᱼᱟ᱾ ᱚᱱᱠᱟ ᱛᱮᱫᱚ ᱜᱟᱞᱢᱟᱨᱟᱣ ᱫᱚ ᱵᱟᱭ ᱦᱩᱭᱩᱜᱼᱟ ᱡᱮ ᱯᱩᱨᱟᱹ ᱵᱷᱤᱲᱤᱧ ᱦᱚᱦᱚ ᱠᱮᱫᱮᱭᱟ ᱟᱨ ᱚᱸᱰᱮ ᱯᱷᱮᱨ ᱚᱱᱟ ᱚᱱᱠᱟᱱᱟᱜ ᱢᱤᱫᱴᱮᱡ ᱴᱚᱯᱤᱠ, ᱠᱚᱱᱴᱨᱳᱵᱷᱟᱨᱥᱤ ᱴᱚᱯᱤᱠ ᱚᱱᱠᱟᱧ ᱰᱤᱥᱠᱟᱥᱚᱱᱟ᱾ ᱟᱨ ᱚᱱᱟ ᱫᱚ ᱟᱭᱟᱜ ᱜᱮ ᱠᱷᱚᱛᱤ, ᱤᱧᱟᱹᱜ ᱫᱚ ᱵᱟᱝ᱾ ᱟᱨ ᱫᱚᱥᱟᱨ ᱠᱟᱛᱷᱟ ᱦᱩᱭᱩᱜ ᱠᱟᱱᱟ, ᱚᱱᱟ ᱫᱚ ᱥᱤᱞᱮᱠᱴᱮᱰ ᱛᱟᱦᱮᱱᱟ ᱠᱚ, ᱟᱡ ᱯᱟᱦᱴᱟ ᱥᱮᱫ ᱠᱷᱚᱱ ᱛᱤᱱᱟᱹᱜ ᱜᱟᱱ ᱥᱯᱤᱠᱟᱨ ᱠᱚ ᱛᱟᱦᱮᱱᱟ᱾ ᱥᱯᱤᱠᱟᱨ ᱢᱤᱱᱥ ᱫᱚ ᱚᱠᱚᱭ ᱚᱠᱚᱭ ᱠᱚ ᱨᱚᱲᱟ ᱠᱚᱨᱮ᱾ ᱟᱞᱮ ᱯᱟᱦᱴᱟ ᱥᱮᱫ ᱠᱷᱚᱱ ᱟᱞᱮ ᱨᱮᱱ ᱢᱚᱬᱮ ᱦᱚᱲ ᱥᱯᱤᱠᱟᱨ ᱠᱚ ᱛᱟᱦᱮᱱᱟ, ᱟᱡ ᱯᱟᱦᱴᱟ ᱥᱮᱫ ᱠᱷᱚᱱ ᱢᱚᱬᱮ ᱦᱚᱲ ᱥᱯᱤᱠᱟᱨ ᱠᱚ ᱛᱟᱦᱮᱱᱟ᱾ ᱱᱩᱠᱩ ᱵᱟᱨᱦᱮ ᱦᱚᱲ ᱵᱟᱠᱚ ᱨᱚᱲᱟ᱾ ᱵᱟᱫ ᱵᱟᱹᱠᱤ ᱡᱟ ᱠᱚ ᱨᱚᱲᱟ, ᱡᱟ ᱠᱩᱠᱞᱤ ᱠᱚ ᱫᱚᱦᱚᱭᱟ, ᱢᱤᱰᱤᱭᱟ ᱠᱚ ᱛᱟᱦᱮᱱᱟ, ᱪᱟᱦᱮ 100 ᱜᱚᱴᱟᱝ ᱢᱤᱰᱤᱭᱟ ᱦᱮᱡ ᱦᱚᱪᱚ ᱟᱠᱚ᱾ ᱪᱟᱦᱮ ᱱᱮᱥᱱᱟᱞ ᱪᱮᱱᱮᱞ ᱛᱟᱦᱮᱸ ᱦᱚᱪᱚᱣᱟᱱ, ᱪᱮᱫ ᱦᱚᱸ ᱮᱴᱠᱮᱴᱚᱬᱮ ᱵᱟᱹᱱᱩᱜ᱾ ᱛᱚ ᱤᱧ ᱫᱚ ᱱᱤᱭᱟᱹ ᱞᱤᱧ ᱞᱟᱹᱭᱟ, ᱛᱚ ᱡᱚᱛᱚ ᱦᱚᱲᱟᱜ ᱨᱚᱲ ᱦᱚᱸ ᱵᱟᱝ ᱥᱚᱢᱟᱱᱚᱜ ᱛᱟᱵᱚᱱᱟ, ᱡᱚᱛᱚ ᱦᱚᱲ ᱥᱤᱥᱴᱮᱢᱮᱴᱤᱠ ᱦᱤᱡᱩᱜ ᱦᱩᱭᱩᱜᱼᱟ, ᱥᱤᱥᱴᱮᱢᱮᱴᱤᱠ ᱦᱤᱡᱩᱜ ᱦᱩᱭᱩᱜᱼᱟ᱾ ᱥᱤᱥᱴᱮᱢᱮᱴᱤᱠ ᱡᱩᱫᱤ ᱵᱟᱝ ᱦᱤᱡᱩᱜ ᱦᱩᱭᱩᱜᱼᱟ, ᱛᱟᱦᱚᱞᱮ ᱠᱤᱱᱛᱩ ᱱᱚᱣᱟ ᱠᱚᱱᱴᱨᱳᱵᱷᱟᱨᱥᱤ ᱵᱟᱭ ᱪᱟᱵᱟᱜᱼᱟ, ᱪᱟᱹᱞᱩᱜᱼᱟ᱾ ᱟᱨ ᱪᱟᱹᱞᱩᱜ ᱠᱷᱟᱱ ᱪᱟᱹᱞᱩᱜᱼᱟ᱾ ᱪᱮᱫᱟᱜ ᱥᱮ ᱟᱯᱱᱟᱨ ᱫᱚ ᱚᱱᱟ ᱤᱫᱤ ᱠᱟᱛᱮ ᱵᱟᱹᱱᱩᱜᱼᱟ᱾ ᱟᱞᱮ ᱚᱠᱟ ᱨᱮᱞᱮ ᱵᱩᱡᱷᱟᱹᱣᱟ ᱡᱮ ᱥᱟᱭᱮᱱᱥ ᱪᱮᱛᱟᱱ ᱨᱮ, ᱥᱟᱭᱮᱱᱴᱤᱯᱷᱤᱠ ᱴᱮᱢᱯᱟᱨᱟᱢᱮᱱᱴ ᱪᱮᱛᱟᱱ ᱨᱮ ᱵᱷᱟᱭᱞᱮᱱᱥ ᱦᱩᱭᱩᱜ ᱠᱟᱱᱟ? ᱟᱞᱮ ᱚᱠᱟ ᱨᱮᱞᱮ ᱵᱩᱡᱷᱟᱹᱣᱟ ᱡᱮ ᱢᱚᱰᱟᱨᱱ ᱢᱮᱰᱤᱠᱮᱞ ᱥᱟᱭᱮᱱᱥ ᱪᱮᱛᱟᱱ ᱵᱷᱟᱭᱞᱮᱱᱥ ᱦᱩᱭᱩᱜ ᱠᱟᱱᱟ? ᱟᱞᱮ ᱚᱱᱟ ᱞᱮ ᱨᱚᱲᱟ᱾ ᱵᱟᱫ ᱵᱟᱹᱠᱤ ᱚᱠᱚᱭ ᱵᱚᱸᱜᱟᱭᱮᱫᱟᱭ, ᱪᱮᱫ ᱞᱮᱠᱟᱭ ᱵᱚᱸᱜᱟᱭᱮᱫᱟ, ᱵᱟᱭ ᱵᱚᱸᱜᱟᱭᱮᱫᱟ, ᱦᱮᱸ ᱥᱮ, ᱟᱞᱮ ᱫᱚ ᱚᱱᱟ ᱵᱟᱞᱮ ᱧᱟᱢᱟ᱾ ᱚᱱᱟ ᱤᱫᱤ ᱠᱟᱛᱮ ᱨᱚᱲ ᱦᱚᱸ ᱵᱟᱞᱮ ᱨᱚᱲ ᱮᱫᱟ, ᱨᱚᱲ ᱦᱚᱸ ᱵᱟᱞᱮ ᱨᱚᱲᱟ ᱚᱱᱟ ᱤᱫᱤ ᱠᱟᱛᱮ᱾ ᱟᱨ ᱵᱮᱠᱛᱤᱜᱚᱛᱚ ᱟᱭᱟᱜ ᱟᱥᱛᱷᱟ ᱠᱟᱱᱟ ᱵᱷᱟᱹᱭ, ᱵᱮᱠᱛᱤᱜᱚᱛᱚ ᱟᱭᱟᱜ ᱵᱚᱸᱜᱟ ᱵᱩᱨᱩ ᱠᱟᱱᱟ, ᱵᱚᱸᱜᱟ ᱦᱚᱪᱚ᱾ ᱚᱱᱟ ᱫᱚ ᱤᱧᱟᱹᱜ ᱪᱮᱫ ᱦᱚᱸ ᱯᱨᱚᱵᱞᱮᱢ ᱵᱟᱹᱱᱩᱜ᱾ ᱱᱤᱛ ᱫᱷᱟᱹᱨᱤᱡ ᱛᱮ ᱚᱱᱟ ᱵᱟᱠᱚ ᱵᱩᱡᱷᱟᱹᱣ ᱛᱤᱭᱳᱜ ᱞᱮᱭᱟ ᱡᱮ ᱟᱞᱮ ᱚᱠᱟ ᱢᱟᱹᱨ ᱞᱮ ᱨᱚᱲᱮᱜᱼᱟ, ᱚᱠᱟ ᱠᱚ ᱠᱟᱛᱷᱟ ᱞᱮ ᱨᱚᱲᱮᱜᱼᱟ᱾ ᱱᱤᱛ ᱫᱷᱟᱹᱨᱤᱡ ᱛᱮ ᱵᱟᱠᱚ ᱵᱩᱡᱷᱟᱹᱣ ᱞᱮᱭᱟ᱾ ᱠᱷᱟᱹᱞᱤ ᱠᱚ ᱵᱩᱡᱷᱟᱹᱣ ᱠᱮᱭᱟ ᱥᱟᱭᱮᱱᱥ ᱢᱤᱱᱥ ᱫᱷᱚᱨᱚᱢ ᱵᱤᱨᱳᱫᱷᱤ, ᱥᱟᱭᱮᱱᱥ ᱢᱤᱱᱥ ᱵᱚᱸᱜᱟ ᱵᱤᱨᱳᱫᱷᱤ, ᱥᱟᱭᱮᱱᱥ ᱢᱤᱱᱥ ᱥᱟᱶᱛᱟ ᱵᱤᱨᱳᱫᱷᱤ᱾ ᱮᱵᱟᱨ ᱡᱩᱫᱤ ᱵᱟᱭ ᱵᱩᱡᱷᱟᱹᱣ ᱫᱟᱲᱮᱭᱟᱜ ᱠᱟᱱᱟ, ᱚᱱᱟ ᱨᱮᱱᱟᱜ ᱫᱚ ᱫᱟᱹᱭᱠᱟᱹ ᱫᱚ ᱤᱧᱟᱹᱜ ᱠᱟᱱᱟ? ᱡᱟᱦᱟᱸᱭ ᱡᱩᱫᱤ ᱵᱟᱭ ᱵᱩᱡᱷᱟᱹᱣ ᱫᱟᱲᱮᱭᱟᱜ ᱠᱟᱱᱟ, ᱚᱱᱟ ᱨᱮᱱᱟᱜ ᱫᱟᱹᱭᱠᱟᱹ ᱫᱚ ᱤᱧᱟᱹᱜ ᱠᱟᱱᱟ ᱠᱤ? ᱥᱮ ᱚᱠᱚᱭᱟᱜ ᱠᱟᱱᱟ? ᱤᱧ ᱢᱮᱱᱮᱫ ᱠᱟᱱ ᱡᱮ ᱫᱮᱞᱟ ᱵᱚᱭᱦᱟ, ᱫᱮᱞᱟ ᱵᱚᱭᱦᱟ, ᱥᱟᱹᱨᱤᱜᱮ ᱟᱢ ᱨᱚᱯᱚᱲ ᱥᱟᱱᱟᱭᱮᱫ ᱢᱮᱭᱟ, ᱦᱮᱸ ᱥᱮ? ᱛᱚ ᱱᱤᱨᱚᱯᱮᱠᱠᱷᱚ ᱢᱤᱫᱴᱮᱱ ᱯᱚᱨᱤᱵᱮᱥ ᱨᱮ ᱫᱮᱱ᱾ ᱤᱧ ᱢᱮᱱᱫᱟ ᱟᱡ ᱨᱮᱱ ᱜᱮ ᱢᱤᱰᱤᱭᱟ ᱠᱚ ᱛᱟᱦᱮᱱᱟ, ᱟᱡ ᱨᱮᱱ ᱜᱮ ᱥᱤᱞᱮᱠᱴᱮᱰ ᱢᱤᱰᱤᱭᱟ ᱠᱚ ᱛᱟᱦᱮᱱ ᱢᱟ ᱥᱮ, ᱡᱟᱦᱟᱸᱭ ᱠᱚ ᱢᱚᱫᱽᱫᱷᱚᱥᱛᱷᱟᱭᱟ, ᱛᱟᱞᱟᱨᱮ ᱡᱟᱦᱟᱸᱭ ᱠᱚ ᱛᱟᱦᱮᱱᱟ, ᱴᱳᱴᱟᱞ ᱩᱱᱠᱩ ᱠᱚ ᱦᱮᱱᱰᱮᱞᱟ᱾ ᱠᱮᱴᱮᱡ ᱠᱷᱚᱱ ᱠᱮᱴᱮᱡ ᱤᱧ ᱴᱷᱮᱱ ᱦᱚᱸ ᱠᱩᱠᱞᱤ ᱠᱚ ᱫᱚᱦᱚᱭᱟ, ᱟᱡ ᱴᱷᱮᱱ ᱦᱚᱸ ᱠᱩᱠᱞᱤ ᱠᱚ ᱫᱚᱦᱚᱭᱟ᱾ ᱟᱵᱚ ᱫᱚ ᱡᱟᱡᱽᱢᱮᱱᱴ ᱵᱟᱝ ᱠᱟᱱᱟ ᱵᱚ, ᱫᱤᱥᱚᱢ ᱦᱚᱲ ᱠᱟᱱᱟ ᱠᱚ, ᱡᱟᱡᱽ ᱟᱵᱚ ᱩᱱᱠᱩ᱾ ᱡᱚᱛᱚ ᱠᱷᱚᱱ ᱢᱟᱨᱟᱝ ᱡᱟᱡᱽ ᱫᱚ ᱦᱩᱭᱩᱜ ᱠᱟᱱᱟ ᱠᱚ ᱫᱤᱥᱚᱢ ᱦᱚᱲ᱾ ᱟᱫᱚ ᱜᱚᱝᱠᱮ, ᱢᱤᱫᱴᱮᱡ ᱠᱟᱛᱷᱟ ᱞᱤᱧ ᱞᱟᱹᱭᱟ ᱜᱚᱝᱠᱮ, ᱟᱫᱚ ᱢᱟᱹᱱᱢᱤ ᱫᱚ ᱵᱟᱝᱵᱚᱱ ᱧᱮᱞ ᱠᱚᱣᱟ, ᱟᱵᱚ ᱫᱚ ᱵᱚᱸᱜᱟ ᱵᱩᱨᱩ ᱫᱚ ᱟᱵᱚ ᱡᱷᱚᱛᱚ ᱦᱚᱲ ᱨᱮᱱ ᱠᱟᱱ ᱜᱮᱭᱟ ᱠᱚ ᱥᱮ᱾ ᱟᱨᱮ ᱵᱟᱵᱟ, ᱤᱧ ᱫᱚ ᱵᱚᱸᱜᱟ ᱵᱩᱨᱩ ᱨᱮᱱᱟᱜ ᱠᱟᱛᱷᱟ ᱜᱮ ᱵᱟᱹᱧ ᱞᱟᱹᱭᱮᱫ ᱫᱚ᱾ ᱦᱮᱸ, ᱦᱮᱸ᱾ ᱤᱧ ᱫᱚ ᱵᱚᱸᱜᱟ ᱵᱩᱨᱩ ᱨᱮᱱᱟᱜ ᱠᱟᱛᱷᱟ ᱜᱮ ᱵᱟᱹᱧ ᱞᱟᱹᱭᱫᱟ᱾ ᱦᱮᱸ᱾ ᱤᱧᱟᱹᱜ ᱵᱚᱸᱜᱟ ᱵᱩᱨᱩ ᱥᱟᱶᱛᱮ ᱠᱳᱭ ᱞᱮᱱᱟ ᱫᱮᱱᱟ ᱵᱟᱹᱱᱩᱜ ᱛᱤᱧᱟᱹ᱾ ᱤᱧᱟᱹᱜ ᱵᱚᱸᱜᱟ ᱵᱩᱨᱩ ᱥᱟᱶᱛᱮ ᱪᱮᱫ ᱦᱚᱸ ᱤᱧᱟᱹᱜ ᱰᱤᱵᱮᱴ ᱵᱟᱹᱱᱩᱜ ᱛᱤᱧᱟᱹ᱾ ᱦᱮᱸ, ᱦᱮᱸ᱾ ᱡᱚᱠᱷᱚᱱ ᱜᱮ ᱟᱱᱞᱚᱡᱤᱠᱮᱞ ᱡᱟᱦᱟᱱᱟᱜ ᱠᱞᱮᱢ ᱦᱩᱭᱩᱜᱼᱟ, ᱛᱚ ᱩᱱ ᱨᱮᱜᱮ ᱤᱧᱟᱹᱜ ᱠᱩᱞᱤ ᱦᱤᱡᱩᱜᱼᱟ ᱵᱚᱸᱜᱟ ᱧᱩᱛᱩᱢ ᱛᱮ, ᱫᱷᱚᱨᱚᱢ ᱧᱩᱛᱩᱢ ᱛᱮ᱾ ᱥᱩ ᱚᱱᱟ ᱢᱩᱞ ᱧᱩᱛᱩᱢ ᱛᱮᱫᱚ ᱪᱮᱫᱟᱜ? ᱥᱟᱭᱮᱱᱥ ᱨᱮᱦᱚᱸ ᱡᱩᱫᱤ ᱚᱱᱠᱟ ᱡᱟᱦᱟᱸᱭ ᱞᱟᱹᱭᱟ, ᱤᱧ ᱡᱩᱫᱤ ᱜᱚᱝᱠᱮ, ᱪᱮᱫ ᱞᱤᱧ ᱞᱟᱹᱭᱫᱟ, ᱱᱚᱝᱠᱟ ᱥᱤᱢᱯᱤᱞ ᱛᱮ ᱪᱟᱞᱟᱣ ᱜᱟᱱᱚᱜᱼᱟ, ᱱᱚᱝᱠᱟ ᱯᱩᱨᱟᱹ ᱰᱤᱵᱮᱴ ᱫᱚ ᱵᱟᱝ, ᱢᱟᱱᱮ ᱱᱚᱝᱠᱟ ᱥᱩᱫᱷᱩ ᱯᱚᱨᱤᱵᱮᱥ ᱧᱮᱞ᱾ ᱵᱟᱨᱭᱟ ᱡᱤᱱᱤᱥ ᱢᱮᱱᱟᱜᱼᱟ᱾ ᱚᱱᱟ ᱠᱚ, ᱦᱮᱸ, ᱵᱟᱨᱭᱟ ᱡᱤᱱᱤᱥ ᱢᱮᱱᱟᱜᱼᱟ, ᱱᱤᱛᱚᱜ ᱟᱹᱣᱨᱤ ᱠᱚᱱᱯᱷᱟᱨᱢᱚᱜᱼᱟ᱾ ᱟᱵᱚ ᱠᱩᱱᱩ ᱵᱟᱹᱵᱩ, ᱵᱟᱨᱭᱟ ᱡᱤᱱᱤᱥ ᱢᱮᱱᱟᱜᱼᱟ᱾ ᱢᱤᱫᱴᱮᱱ ᱢᱮᱱᱟᱜᱼᱟ ᱡᱮ ᱟᱡ ᱪᱮᱞᱮᱧᱡᱽ ᱨᱮ ᱦᱤᱡᱩᱜ ᱥᱟᱱᱟᱭᱮ ᱠᱟᱱᱟ ᱥᱮ ᱰᱤᱵᱮᱴ ᱨᱮ ᱦᱤᱡᱩᱜ ᱥᱟᱱᱟᱭᱮ ᱠᱟᱱᱟ᱾ ᱡᱩᱫᱤ ᱰᱤᱵᱮᱴ ᱨᱮ ᱦᱤᱡᱩᱜ ᱥᱟᱱᱟᱭᱮ ᱠᱟᱱᱟ, ᱦᱮᱸ ᱥᱮ, ᱛᱚ ᱱᱳ ᱪᱮᱞᱮᱧᱡᱽ ᱢᱟᱱᱤ᱾ ᱡᱮ ᱪᱮᱞᱮᱧᱡᱽ ᱨᱮ ᱦᱤᱡᱩᱜ ᱥᱟᱱᱟᱭᱮ ᱠᱟᱱᱟ, ᱛᱟᱦᱚᱞᱮ ᱪᱮᱞᱮᱧᱡᱽ ᱢᱟᱱᱤ᱾ ᱪᱮᱞᱮᱧᱡᱽ ᱫᱚ ᱪᱮᱞᱮᱧᱡᱽ ᱞᱮᱠᱟ ᱦᱩᱭᱩᱜᱼᱟ, ᱰᱤᱵᱮᱴ ᱫᱚ ᱰᱤᱵᱮᱴ ᱞᱮᱠᱟ ᱦᱩᱭᱩᱜᱼᱟ᱾ ᱰᱤᱵᱮᱴ ᱟᱨ ᱪᱮᱞᱮᱧᱡᱽ ᱫᱚ ᱵᱟᱝ ᱢᱤᱫᱼᱟ᱾ ᱢᱚᱫᱚᱱ ᱦᱮᱢᱵᱨᱚᱢ ᱥᱟᱶᱛᱮ ᱫᱚ ᱤᱧᱟᱹᱜ ᱪᱮᱫ ᱛᱟᱦᱮᱸ ᱞᱮᱱᱟ? ᱢᱚᱫᱚᱱ ᱦᱮᱢᱵᱨᱚᱢ ᱥᱟᱶᱛᱮ ᱪᱮᱞᱮᱧᱡᱽ ᱛᱟᱦᱮᱸ ᱞᱮᱱᱟ, ᱰᱤᱵᱮᱴ ᱫᱚ ᱵᱟᱝ ᱛᱟᱦᱮᱸ ᱞᱮᱱᱟ᱾ ᱞᱤᱠᱷᱤᱛ ᱵᱷᱟᱵᱮ ᱪᱮᱞᱮᱧᱡᱽ ᱮ ᱮᱠᱥᱮᱯᱴ ᱞᱮᱜᱼᱟ ᱩᱱᱤ, ᱟᱨ ᱪᱮᱞᱮᱧᱡᱽ ᱨᱮᱱᱟᱜ ᱠᱟᱛᱷᱟ ᱦᱩᱭ ᱞᱮᱱᱟ, ᱟᱡ ᱮ ᱩᱫᱩᱜᱟ ᱪᱮᱞᱮᱧᱡᱽ ᱠᱟᱛᱮ᱾ ᱪᱮᱞᱮᱧᱡᱽ ᱟᱨ ᱰᱤᱵᱮᱴ ᱫᱚ ᱵᱟᱝ ᱢᱤᱫᱼᱟ᱾ ᱚᱱᱟ ᱠᱞᱤᱭᱟᱨᱚᱜ ᱦᱩᱭᱩᱜᱼᱟ ᱢᱟᱲᱟᱝ, ᱡᱮ ᱪᱮᱫ ᱥᱟᱱᱟᱭᱮ ᱠᱟᱱᱟ᱾ ᱟᱡ ᱪᱮᱞᱮᱧᱡᱽ ᱥᱟᱱᱟᱭᱮ ᱠᱟᱱᱟ, ᱟᱡ ᱡᱟᱦᱟᱸ ᱠᱚ ᱫᱟᱣᱟᱭ ᱫᱟᱭ, ᱦᱮᱸ ᱥᱮ, ᱟᱞᱮ ᱚᱱᱟ ᱪᱮᱛᱟᱱ ᱨᱮ ᱠᱩᱠᱞᱤ ᱞᱮ ᱟᱹᱜᱩ ᱟᱠᱟᱫᱼᱟ, ᱦᱮᱸ ᱥᱮ, ᱟᱨ ᱟᱹᱜᱩ ᱟᱠᱟᱫ ᱞᱮ ᱟᱨ ᱜᱟᱯᱟ ᱫᱤᱱ ᱦᱚᱸᱞᱮ ᱟᱹᱜᱩᱭᱟ᱾ ᱢᱮᱱᱠᱷᱟᱱ ᱟᱡ ᱪᱮᱫ ᱥᱟᱱᱟᱭᱮ ᱠᱟᱱᱟ? ᱟᱡ ᱡᱟᱦᱟᱸᱭ ᱨᱚᱲ ᱮᱫᱟ, ᱚᱱᱟ ᱯᱨᱩᱯᱷ ᱮ ᱮᱢ ᱫᱟᱲᱮᱭᱟᱜᱼᱟ, ᱛᱟᱦᱚᱞᱮ ᱪᱮᱞᱮᱧᱡᱽ ᱫᱟᱲᱮᱭᱟᱜᱼᱟᱭ᱾ ᱟᱡ ᱡᱩᱫᱤ ᱠᱚᱱᱯᱷᱤᱰᱮᱱᱥ ᱢᱮᱱᱟᱜ ᱛᱟᱭᱟ, ᱟᱡ ᱴᱷᱮᱱ ᱥᱟᱹᱨᱤᱜᱮ ᱟᱡ ᱴᱷᱮᱱ ᱛᱮᱞᱟ ᱢᱮᱱᱟᱜ ᱛᱟᱭᱟ, ᱛᱚ ᱪᱮᱞᱮᱧᱡᱽ ᱟᱹᱜᱩᱭᱟᱭ᱾ ᱢᱤᱫ᱾ ᱫᱚᱥᱟᱨ ᱡᱩᱫᱤ ᱦᱩᱭᱩᱜ ᱠᱟᱱᱟ ᱡᱮ ᱡᱟᱦᱟᱸ ᱴᱚᱯᱤᱠ ᱨᱮ ᱟᱞᱮ ᱠᱩᱠᱞᱤ ᱞᱮ ᱟᱹᱜᱩ ᱟᱠᱟᱫᱼᱟ, ᱚᱱᱟ ᱢᱟᱥᱴ welcome. ᱱᱳ ᱪᱮᱞᱮᱧᱡᱽ ᱢᱟᱱᱤ, ᱱᱳ ᱪᱮᱞᱮᱧᱡᱽ᱾ ᱜᱚᱴᱟᱭ ᱢᱮ, ᱱᱤᱨᱚᱯᱮᱠᱠᱷᱚ ᱡᱟᱭᱜᱟ ᱨᱮ ᱟᱞᱮ ᱴᱷᱮᱱ ᱱᱚᱰᱮ ᱦᱤᱡᱩᱜ ᱢᱮ᱾ ᱟᱠᱚᱨᱮᱱ ᱢᱚᱬᱮ ᱦᱚᱲ ᱥᱯᱤᱠᱟᱨ ᱠᱚ ᱛᱟᱦᱮᱱᱟ, ᱟᱞᱮ ᱢᱚᱬᱮ ᱦᱚᱲ ᱥᱯᱤᱠᱟᱨ ᱠᱚ ᱛᱟᱦᱮᱱᱟ, ᱯᱟᱥᱮ ᱟᱞᱮ ᱢᱚᱬᱮ ᱦᱚᱲ ᱥᱯᱤᱠᱟᱨ ᱠᱚ ᱛᱟᱦᱮᱱᱟ ᱞᱤᱥᱴ ᱨᱮ, ᱢᱮᱱᱠᱷᱟᱱ ᱦᱩᱭ ᱫᱟᱲᱮᱭᱟᱜᱼᱟ ᱯᱩᱱ ᱦᱚᱲ ᱨᱚᱲ ᱦᱚᱸ ᱵᱟᱠᱚ ᱨᱚᱲᱟ, ᱥᱩᱢᱩᱝ ᱤᱧ ᱨᱚᱲᱟ᱾ ᱚᱱᱟ ᱫᱚ ᱟᱞᱮ ᱪᱮᱛᱟᱱ ᱨᱮ ᱰᱤᱯᱮᱱᱰ ᱟᱭ, ᱚᱠᱟ ᱠᱚᱞᱮ ᱨᱚᱲᱟ ᱵᱟᱞᱮ ᱨᱚᱲᱟ᱾ ᱢᱮᱱᱠᱷᱟᱱ ᱢᱚᱬᱮ ᱦᱚᱲ ᱠᱷᱚᱱ ᱡᱟᱹᱥᱛᱤ ᱵᱟᱠᱚ ᱨᱚᱲᱟ, ᱢᱟᱱᱮ ᱛᱩᱨᱩᱭ ᱱᱚᱢᱵᱚᱨ ᱦᱚᱲ ᱫᱚ ᱵᱟᱭ ᱨᱚᱲ ᱫᱟᱲᱮᱭᱟᱜᱼᱟ ᱟᱞᱮ ᱨᱮᱱ ᱛᱟᱦᱮᱱ ᱨᱮᱦᱚᱸ᱾ ᱦᱮᱸ, ᱢᱤᱫᱴᱮᱱ ᱚᱱᱠᱟ ᱢᱮᱱᱟᱜ ᱠᱟᱜᱼᱟ, ᱠᱷᱩᱞᱮ ᱟᱢ ᱠᱚᱥᱪᱮᱱ ᱮᱱᱥᱟᱨ ᱦᱩᱭ ᱫᱟᱲᱮᱭᱟᱜᱼᱟ, ᱡᱮ ᱟᱢ ᱡᱟᱱᱛᱟ ᱞᱮᱠᱟ ᱟᱡ ᱯᱟᱦᱴᱟ ᱥᱮᱫ ᱠᱷᱚᱱ ᱡᱟᱦᱟᱱᱟᱜ ᱤᱧ ᱪᱮᱛᱟᱱ ᱨᱮᱦᱚᱸ ᱠᱩᱠᱞᱤ ᱫᱚᱦᱚ ᱫᱟᱲᱮᱭᱟᱜᱼᱟᱭ, ᱪᱟᱦᱮ ᱟᱡ ᱪᱮᱛᱟᱱ ᱨᱮᱦᱚᱸ ᱠᱩᱠᱞᱤ ᱠᱚ ᱫᱚᱦᱚ ᱫᱟᱲᱮᱭᱟᱜᱼᱟ, ᱡᱮᱥᱮ ᱢᱤᱰᱤᱭᱟ ᱠᱚ ᱫᱚᱦᱚᱭᱟ᱾ ᱛᱚ ᱱᱚᱣᱟ ᱞᱟᱦᱟ ᱠᱞᱤᱭᱟᱨ ᱦᱩᱭᱩᱜᱼᱟ᱾ ᱛᱚ ᱥᱤᱥᱴᱮᱢᱮᱴᱤᱠ ᱨᱮ ᱦᱤᱡᱩᱜ ᱦᱩᱭᱩᱜᱼᱟ ᱵᱚᱭᱦᱟ, ᱚᱱᱠᱟ ᱫᱚ ᱵᱟᱭ ᱦᱩᱭᱩᱜᱼᱟ᱾ ᱵᱩᱡᱽ ᱠᱮᱜ ᱟᱢ ᱱᱤᱛᱚᱜ ᱢᱮᱴᱟᱨ? ᱱᱚᱣᱟ ᱟᱨ ᱠᱟᱱᱟ᱾ ᱰᱤᱵᱮᱴ ᱫᱚ, ᱟᱨ ᱚᱱᱟ ᱫᱚ, ᱟᱨ ᱚᱱᱟ ᱡᱟᱦᱟᱸ ᱱᱮᱣᱛᱟ ᱜᱤᱨᱟᱹ ᱚᱱᱟᱨᱮ ᱩᱪᱷᱟᱹᱱ ᱠᱟᱱᱟ, ᱚᱱᱟ ᱨᱮᱦᱚᱸ ᱟᱹᱰᱤ ᱜᱟᱱ ᱠᱟᱛᱷᱟ ᱚᱱᱠᱟᱱᱟᱜ ᱨᱚᱲ ᱠᱟᱱᱟ᱾ ᱟᱹᱰᱤ ᱜᱟᱱ ᱚᱱᱠᱟᱱᱟᱜ ᱠᱟᱛᱷᱟ, ᱟᱱᱞᱚᱡᱤᱠᱟᱞ ᱠᱟᱛᱷᱟ ᱨᱚᱲ ᱠᱟᱱᱟ᱾ ᱟᱞᱮ ᱵᱟᱞᱮ ᱯᱟᱭ ᱱᱚᱰᱮᱭᱟ᱾ ᱟᱞᱮ ᱦᱚᱸᱞᱮ ᱛᱟᱸᱜᱤᱭᱮᱫᱼᱟ ᱡᱮ ᱫᱩᱲᱩᱵ ᱦᱩᱭᱩᱜ ᱢᱟ᱾ ᱟᱨᱮ ᱫᱩᱲᱩᱵ ᱨᱮᱱᱟᱜ ᱢᱟ ᱤᱧ ᱜᱮ ᱠᱟᱫᱟᱢᱤᱧ ᱩᱴᱷᱟᱹᱣ ᱞᱮᱫᱼᱟ᱾ ᱤᱧ ᱜᱮ ᱢᱤᱫᱴᱮᱱ ᱢᱟᱫᱽᱫᱷᱚᱢ ᱥᱮ ᱢᱤᱫᱴᱮᱱ ᱢᱚᱫᱽᱫᱷᱚᱥᱛᱷᱟ ᱨᱮᱱᱟᱜ ᱠᱟᱛᱷᱟ ᱛᱟᱦᱮᱱᱟ᱾ ᱡᱮᱦᱮᱛᱩ ᱥᱟᱶᱛᱟ ᱮᱵᱷᱮᱱ ᱱᱚᱰᱮ ᱪᱟᱞᱟᱜ ᱜᱮᱭᱟ, ᱥᱟᱶᱛᱟ ᱮᱵᱷᱮᱱᱤᱧ ᱢᱮᱛᱟ ᱫᱮᱭᱟ ᱡᱮ ᱢᱤᱫᱴᱮᱱ ᱜᱟᱞᱢᱟᱨᱟᱣ ᱥᱮᱴ ᱛᱟᱵᱚᱱ ᱢᱮ᱾ ᱟᱠᱚᱨᱮᱱ ᱦᱚᱸ ᱟᱹᱰᱤ ᱜᱟᱱ ᱦᱚᱲ, ᱩᱱᱠᱩ ᱡᱟᱦᱟᱸᱭ ᱠᱚ ᱠᱩᱥᱤᱭᱟᱠᱚᱣᱟ, ᱦᱮᱸ ᱥᱮ, ᱚᱱᱟ ᱜᱟᱲ ᱡᱟᱦᱟᱸᱭ ᱠᱚ ᱠᱩᱥᱤᱭᱟᱜᱼᱟ, ᱩᱱᱠᱩ ᱢᱩᱫᱽᱨᱮ ᱟᱹᱰᱤ ᱜᱟᱱ ᱦᱚᱲ ᱤᱧ ᱴᱷᱮᱱ ᱠᱚ ᱯᱷᱳᱱ ᱠᱟᱜᱼᱟ ᱡᱮ, "ᱨᱚᱵᱤᱱ ᱵᱟᱹᱵᱩ, ᱢᱤᱫᱴᱮᱡ ᱥᱚᱨᱴ ᱟᱣᱩᱴ ᱛᱟᱵᱚᱱ ᱯᱮ, ᱵᱟᱝ ᱴᱷᱤᱠ ᱵᱩᱡᱷᱟᱹᱜ ᱠᱟᱱᱟ᱾" ᱤᱧ ᱫᱚ, "ᱦᱮᱸ ᱜᱚᱢᱠᱮ, ᱤᱧ ᱚᱱᱟᱜᱤᱧ ᱠᱩᱨᱩᱢᱩᱴᱩᱭᱮᱫᱟ᱾" ᱤᱱᱟᱹ ᱛᱟᱭᱚᱢ ᱟᱞᱮᱭᱟᱜ ᱡᱟᱦᱟᱱᱟᱜ ᱵᱷᱤᱰᱤᱭᱳ ᱦᱮᱡ ᱟᱠᱟᱱᱟ? ᱨᱤᱯᱞᱟᱭ ᱵᱷᱤᱰᱤᱭᱳ ᱦᱮᱡ ᱟᱠᱟᱱᱟ? ᱵᱟᱹᱱᱩᱜᱼᱟ᱾ ᱵᱟᱝ᱾ ᱚᱱᱟ ᱵᱷᱤᱰᱤᱭᱳ ᱨᱮᱱᱟᱜ ᱜᱮ ᱠᱷᱟᱹᱞᱤ ᱢᱤᱫᱴᱮᱱ ᱯᱚᱭᱮᱱᱴ ᱞᱮ ᱠᱚᱵᱷᱟᱨ ᱞᱮᱜᱼᱟ, ᱡᱟᱦᱟᱸ ᱟᱡ ᱮ ᱨᱚᱲ ᱞᱮᱜᱼᱟ᱾ ᱤᱱᱟᱹ ᱛᱟᱭᱚᱢ ᱛᱮ ᱟᱨᱚ ᱢᱚᱴᱟᱢᱩᱴᱤ ᱯᱟᱸᱪ ᱪᱷᱚᱴᱤ ᱯᱚᱭᱮᱱᱴ ᱛᱟᱦᱮᱸ ᱞᱮᱱᱟ, ᱟᱞᱮ ᱚᱱᱟ ᱤᱫᱤ ᱠᱟᱛᱮ ᱦᱚᱸᱞᱮ ᱨᱚᱲ ᱫᱟᱲᱮ ᱠᱮᱭᱟ, ᱢᱮᱱᱠᱷᱟᱱ ᱚᱱᱟ ᱠᱚ ᱵᱟᱞᱮ ᱥᱟᱵ ᱞᱮᱜᱼᱟ᱾ ᱠᱷᱟᱹᱞᱤ ᱢᱤᱫᱴᱮᱱ ᱯᱚᱭᱮᱱᱴ ᱜᱮ ᱥᱟᱢᱟᱝ ᱠᱟᱛᱮ ᱟᱞᱮ ᱞᱮ ᱨᱚᱲ ᱞᱮᱜᱼᱟ᱾ ᱚᱱᱟ ᱨᱮᱱᱟᱜ ᱛᱮᱞᱟ ᱢᱟ ᱵᱟᱭ ᱮᱢ ᱞᱮᱱ ᱜᱮᱭᱟ᱾ ᱟᱨᱦᱚᱸ ᱨᱤᱯᱞᱟᱭ ᱟᱹᱜᱩᱭᱟ, ᱟᱨᱦᱚᱸ ᱨᱤᱯᱞᱟᱭ ᱟᱹᱜᱩᱭᱟ, ᱟᱨᱚᱭ ᱵᱟᱡᱟᱜᱼᱟ, ᱩᱞᱡᱷᱟᱹᱜᱼᱟ, ᱜᱷᱟᱱᱴᱟᱜᱼᱟ, ᱜᱷᱟᱱᱴᱟ ᱞᱮᱱᱠᱷᱟᱱ ᱟᱨᱚ ᱮᱴᱟᱜ ᱥᱮᱡᱚᱜᱼᱟ᱾ ᱛᱚ ᱚᱱᱟᱛᱮ ᱵᱤ ᱠᱮᱭᱟᱨᱯᱷᱩᱞ᱾ ᱟᱞᱮ ᱦᱚᱸ ᱥᱚᱱᱛᱚᱨᱚᱜ ᱠᱟᱱᱟᱞᱮ, ᱦᱚᱸᱞᱮ ᱢᱮᱛᱟᱭᱟ ᱵᱤ ᱠᱮᱭᱟᱨᱯᱷᱩᱞ, ᱥᱚᱱᱛᱚᱨ ᱛᱮ ᱨᱚᱲ ᱢᱮ, ᱵᱟᱠᱷᱟᱡ ᱯᱨᱚᱵᱞᱮᱢ ᱫᱚ ᱟᱢᱟᱜ ᱦᱩᱭᱩᱜᱼᱟ, ᱟᱞᱮᱭᱟᱜ ᱫᱚ ᱵᱟᱝ᱾ ᱟᱞᱮ ᱯᱩᱨᱟᱹ ᱫᱟᱹᱭᱠᱟᱹ ᱥᱟᱞᱟᱜ ᱞᱮ ᱨᱚᱲ ᱮᱫᱟ, ᱟᱨ ᱜᱟᱯᱟ ᱫᱤᱱ ᱫᱟᱹᱭᱠᱟᱹ ᱥᱟᱞᱟᱜ ᱞᱮ ᱨᱚᱲᱟ, ᱟᱨ ᱡᱟᱦᱟᱸ ᱛᱤᱱᱟᱹᱜ ᱞᱮ ᱨᱚᱲ ᱠᱟᱜᱼᱟ, ᱚᱱᱟ ᱨᱮᱱᱟᱜ ᱟᱞᱮ ᱴᱷᱮᱱ ᱥᱟᱹᱵᱩᱛ ᱢᱮᱱᱟᱜᱼᱟ᱾ ᱦᱮᱸ ᱥᱮ? ᱥᱟᱹᱵᱩᱛ ᱥᱟᱞᱟᱜ ᱞᱮ ᱨᱚᱲᱟ᱾ ᱚᱱᱠᱟ ᱦᱟᱣᱟᱭ ᱦᱟᱣᱟᱭ ᱫᱚ ᱵᱟᱞᱮ ᱨᱚᱲ ᱜᱮᱭᱟ, ᱚᱱᱟ ᱵᱩᱡᱷᱟᱹᱣ ᱦᱩᱭᱩᱜᱼᱟ᱾ ᱟᱨ ᱚᱱᱟ ᱵᱷᱤᱲ ᱨᱮ ᱢᱤᱫᱴᱮᱱ ᱚᱞᱨᱮᱰᱤ ᱯᱨᱳᱜᱨᱟᱢ ᱮᱢ ᱫᱚᱦᱚ ᱟᱠᱟᱫᱼᱟ, ᱟᱢᱟᱜ ᱥᱤᱰᱩᱞ ᱢᱮᱱᱟᱜ ᱟᱠᱟᱫᱼᱟ, ᱟᱨ ᱚᱱᱟ ᱥᱤᱰᱩᱞ ᱨᱮ ᱤᱧᱮᱢ ᱦᱚᱦᱚᱣᱟᱹᱧ ᱠᱟᱱᱟ, ᱟᱨ ᱚᱱᱟ ᱦᱚᱸ ᱚᱱᱠᱟ ᱠᱟᱛᱮᱢ ᱦᱚᱦᱚᱣᱟᱹᱧ ᱠᱷᱟᱱ ᱚᱱᱟ ᱱᱮᱣᱛᱟ ᱫᱚ ᱵᱟᱝ, ᱚᱱᱟ ᱫᱚ ᱫᱷᱟᱢᱠᱤ ᱞᱮᱠᱟ ᱵᱩᱡᱽ ᱮᱱᱟ᱾ ᱢᱤᱫ ᱦᱚᱲ ᱯᱟᱲᱟ ᱨᱮ ᱦᱚᱯᱚᱱ ᱠᱟᱱ ᱛᱟᱢ, ᱫᱮᱞᱟ ᱦᱤᱡᱩᱜ ᱢᱮ᱾ ᱟᱢ ᱱᱚᱰᱮ ᱱᱟᱥᱮᱱᱟᱜ ᱫᱟᱲᱮ ᱩᱫᱩᱜ ᱢᱮ, ᱟᱫᱷᱟ ᱜᱷᱚᱱᱴᱟ, ᱤᱧ ᱱᱚᱰᱮ ᱟᱫᱷᱟ ᱜᱷᱚᱱᱴᱟᱧ ᱩᱫᱩᱜᱟ᱾ ᱟᱨ ᱵᱷᱟᱹᱭ, ᱤᱧ ᱪᱮᱫ ᱤᱧ ᱫᱟᱵᱟᱣ ᱟᱠᱟᱫ ᱥᱮ ᱫᱟᱵᱤ ᱟᱠᱟᱫ, ᱡᱟᱦᱟᱱᱟᱜ ᱤᱧ ᱠᱞᱮᱢ ᱟᱠᱟᱫ? ᱤᱧ ᱦᱚᱸᱧ ᱞᱟᱹᱭᱟᱢ ᱠᱟᱱᱟ ᱡᱮ ᱥᱟᱭᱮᱱᱥ ᱫᱚ ᱵᱟᱝ ᱯᱟᱹᱛᱭᱟᱹᱜ ᱦᱩᱭᱩᱜ ᱛᱟᱢᱟ᱾ ᱤᱧ ᱡᱩᱫᱤ ᱡᱟᱦᱟᱱᱟᱜ ᱤᱧ ᱫᱟᱵᱤ ᱠᱮᱭᱟ ᱥᱟᱭᱮᱱᱥ ᱤᱫᱤ ᱠᱟᱛᱮ, ᱡᱮ ᱤᱧ ᱡᱤᱣᱤ ᱵᱮᱱᱟᱣ ᱠᱟᱛᱮ ᱤᱧ ᱩᱫᱩᱜ ᱫᱟᱲᱮᱭᱟᱠᱚ ᱠᱟᱱᱟ, ᱛᱟᱦᱚᱞᱮ ᱠᱷᱟᱱ ᱢᱤᱫᱴᱮᱱ ᱠᱩᱠᱞᱤ ᱛᱟᱦᱮᱸ ᱞᱮᱱᱟ ᱡᱮ, ᱨᱚᱵᱤᱱ ᱵᱟᱹᱵᱩ, ᱟᱢ ᱥᱟᱭᱮᱱᱥ ᱛᱮ ᱡᱤᱣᱤ ᱵᱮᱱᱟᱣ ᱨᱮᱱᱟᱜ ᱡᱟᱦᱟᱸᱢ ᱠᱟᱛᱷᱟ ᱟᱠᱟᱫ, ᱱᱚᱣᱟ ᱯᱨᱚᱢᱟᱱ ᱢᱮ, ᱩᱫᱩᱜ ᱢᱮ ᱟᱢ᱾ ᱵᱩᱡᱽ ᱦᱩᱭᱩᱜᱼᱟ, ᱦᱟᱨ ᱯᱚᱭᱮᱱᱴ, ᱦᱟᱨ ᱠᱟᱛᱷᱟ ᱨᱮᱱᱟᱜ ᱛᱮᱛᱮᱫ ᱵᱩᱡᱽ ᱦᱩᱭᱩᱜᱼᱟ, ᱠᱷᱟᱹᱞᱤ ᱨᱚᱲ ᱞᱮᱠᱷᱟᱱ ᱵᱟᱭ ᱦᱩᱭᱩᱜᱼᱟ᱾ ᱟᱸᱴ ᱥᱟᱸᱴ ᱡᱟᱦᱟᱱᱟᱜ ᱜᱮ ᱨᱚᱲ ᱫᱚ ᱦᱟᱹᱱᱤᱠᱟᱨᱚᱠ ᱜᱮᱭᱟ᱾ ᱟᱥᱛᱷᱟ ᱟᱹᱰᱤ ᱱᱟᱯᱟᱭ ᱠᱟᱛᱷᱟ ᱠᱟᱱᱟ᱾ ᱟᱢᱟᱜ ᱟᱥᱛᱷᱟ ᱢᱮᱱᱟᱜᱼᱟ, ᱟᱢᱟᱜ ᱡᱟᱭᱜᱟ ᱨᱮ ᱢᱮᱱᱟᱜ ᱟᱠᱟᱫᱼᱟ, ᱢᱮᱱᱠᱷᱟᱱ ᱠᱩᱥᱚᱝᱥᱠᱟᱨ ᱟᱹᱰᱤ ᱵᱷᱚᱭᱚᱝᱠᱚᱨ ᱜᱮᱭᱟ᱾ ᱟᱢ ᱦᱚᱸ ᱚᱱᱟ ᱪᱟᱯᱮᱴ ᱨᱮᱢ ᱦᱤᱡᱩᱜᱼᱟ, ᱮᱴᱟᱜ ᱦᱚᱲ ᱦᱚᱸ ᱪᱟᱯᱮᱴ ᱨᱮᱢ ᱤᱫᱤ ᱠᱚᱣᱟ᱾ ᱟᱨ ᱥᱳᱥᱟᱞ ᱢᱤᱰᱤᱭᱟ ᱛᱷᱨᱩ ᱛᱮ ᱟᱸᱫᱷᱟ ᱯᱟᱹᱛᱭᱟᱹᱣ, ᱠᱩᱥᱚᱝᱥᱠᱟᱨ᱾ ᱦᱮᱸ, ᱟᱪᱪᱷᱟ, ᱴᱷᱤᱠ ᱟᱪᱷᱮ, ᱤᱧ ᱛᱷᱚᱲᱟ ᱵᱤᱡᱤ ᱧᱚᱜ ᱠᱟᱱ ᱛᱟᱞᱤᱧ, ᱡᱟᱥᱴ ᱱᱟᱥᱛᱟ ᱵᱟᱲᱟ ᱠᱟᱛᱮ ᱤᱧ ᱤᱭᱟᱹ ᱟᱢ ᱠᱟᱱ ᱛᱟᱞᱟᱝᱟ, ᱠᱚᱞ ᱵᱮᱠ ᱟᱢ ᱠᱟᱱ ᱛᱟᱞᱟᱝᱟ᱾ ᱠᱳᱱᱳ ᱵᱟᱹᱵᱩ᱾ ᱴᱷᱤᱠ ᱜᱮᱭᱟ᱾